ᱟᱪᱪᱷᱟ, ᱛᱟᱦᱚᱞᱮ ᱢᱚᱴᱟᱢᱩᱴᱤ ᱡᱚᱛᱚ ᱦᱚᱲ ᱜᱮᱛᱚ ᱵᱚᱱ ᱟᱥᱟᱭᱟᱹᱧ ᱡᱟᱹᱱᱤᱡ, ᱢᱟᱱᱮ, ᱡᱟᱦᱟᱸ ᱛᱤᱱᱟᱹᱜ ᱟᱵᱚ ᱥᱟᱹᱨᱤ ᱨᱮᱵᱚᱱ ᱦᱮᱡ ᱟᱠᱟᱱᱟ, ᱢᱟᱱᱮ, ᱚᱱᱟ ᱤᱝᱞᱤᱥ ᱠᱟᱛᱷᱟ ᱠᱚᱫᱚ ᱵᱟᱵᱚᱱ ᱟᱹᱜᱩᱭᱮᱫᱟ᱾ ᱟᱫᱚ ᱱᱚᱰᱮ ᱥᱟᱹᱨᱤ ᱥᱟᱹᱨᱤ ᱡᱟᱦᱟᱸ ᱱᱚᱣᱟ, ᱢᱟᱱᱮ, ᱠᱚᱱᱯᱷᱟᱨᱮᱱᱥ, ᱠᱚᱞ ᱠᱚᱱᱯᱷᱟᱨᱮᱱᱥ ᱛᱟᱞᱟᱛᱮ ᱡᱟᱦᱟᱸᱭ ᱥᱟᱹᱨᱤ ᱨᱮᱵᱚᱱ ᱦᱮᱡ ᱟᱠᱟᱱᱟ, ᱩᱱᱠᱩ ᱫᱚ ᱡᱚᱛᱚ ᱜᱮᱵᱚᱱ ᱢᱮᱱ ᱠᱮᱫᱟ᱾ ᱛᱟᱦᱚᱞᱮ ᱤᱧ ᱦᱚᱸ ᱠᱟᱹᱴᱤᱡ ᱢᱩᱪᱟᱹᱫ ᱨᱤᱧ ᱞᱟᱹᱭᱮᱫ ᱛᱟᱵᱚᱱᱟ᱾ ᱛᱮᱦᱮᱧ ᱥᱟᱹᱨᱤ ᱫᱷᱚᱨᱚᱢ ᱯᱷᱟᱭᱴᱟᱨ, ᱫᱤᱥᱚᱢ ᱫᱟᱬᱟᱱᱤᱭᱟᱹ ᱢᱚᱦᱟᱫᱮᱵ ᱢᱟᱱᱰᱤ ᱟᱨ ᱵᱤᱫᱩ ᱪᱟᱸᱫᱟᱱ ᱵᱚᱸᱜᱟ ᱵᱩᱨᱩ ᱟᱨ ᱯᱚᱥᱪᱤᱢ ᱢᱮᱫᱤᱱᱤᱯᱩᱨ ᱡᱮᱞᱟ ᱠᱮᱥᱤᱭᱟᱲᱤ ᱛᱷᱟᱱᱟ ᱵᱟᱦᱟᱜᱟᱲ, ᱚᱸᱰᱮ ᱱᱟᱭᱠᱮ ᱵᱟᱵᱟ ᱛᱟᱠᱚ ᱡᱟᱦᱟᱸ ᱢᱚᱦᱟᱫᱮᱵ ᱛᱟᱠᱚ ᱠᱚ ᱤᱫᱤ ᱠᱟᱫᱟ, ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱫᱟ᱾ ᱮᱠᱷᱚᱱ ᱡᱚᱛᱚ ᱦᱚᱲ ᱜᱮ ᱡᱟᱦᱟᱸ ᱡᱩᱠᱛᱤ ᱵᱚᱱ ᱮᱥᱴᱟᱵᱞᱤᱥ ᱮᱫᱟ, ᱛᱚ ᱢᱟᱹᱱᱢᱤ ᱠᱚ, ᱢᱟᱱᱮ, ᱢᱟᱹᱱᱢᱤ ᱵᱚᱱ ᱫᱳᱥᱟ, ᱠᱟᱹᱢᱤ ᱞᱮᱠᱷᱟᱡ ᱵᱚᱱ ᱫᱳᱥᱟ, ᱢᱟᱱᱮ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ᱾ ᱦᱮᱸ, ᱨᱚᱲᱮᱢ ᱨᱚᱲ ᱞᱮᱠᱷᱟᱱ ᱦᱚᱸ ᱨᱚᱲ ᱵᱟᱹᱲᱤᱡᱚᱜᱼᱟ, ᱠᱟᱹᱢᱤ ᱨᱮᱦᱚᱸᱢ ᱠᱟᱹᱢᱤ ᱵᱟᱹᱲᱤᱡᱟ, ᱧᱮᱞ ᱨᱮᱦᱚᱸᱢ ᱧᱮᱞ ᱵᱟᱹᱲᱤᱡᱟ, ᱢᱚᱱᱮ ᱨᱮᱦᱚᱸᱢ ᱢᱚᱱᱮ ᱵᱟᱹᱲᱤᱡᱟ᱾ ᱱᱚᱣᱟ ᱠᱚ ᱟᱛᱮᱫ ᱜᱮ ᱟᱵᱚ ᱢᱟᱹᱱᱢᱤ ᱡᱤᱭᱚᱱ᱾ ᱮᱠᱷᱚᱱ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱚᱞᱪᱤᱠᱤ 1905 ᱥᱟᱞ ᱨᱮ ᱟᱡ ᱮ ᱡᱚᱱᱢᱚ ᱟᱠᱟᱱᱟ, ᱟᱨ 1925 ᱥᱟᱞ ᱨᱮ ᱚᱞᱪᱤᱠᱤ ᱚᱰᱚᱠ ᱠᱟᱫᱟ᱾ ᱟᱞᱮ 97-98 ᱠᱷᱚᱱ ᱟᱞᱮ ᱡᱚᱠᱷᱚᱱ ᱚᱞᱪᱤᱠᱤ ᱱᱚᱰᱮ ᱞᱮ ᱥᱟᱱᱛᱟᱞᱤ ᱞᱮ ᱥᱮᱬᱟᱭᱟ, ᱟᱞᱮ ᱵᱟᱝᱞᱟ, ᱵᱟᱱᱫᱣᱟᱱ ᱛᱷᱟᱱᱟ ᱨᱮ, ᱡᱷᱤᱢᱟᱹᱣ ᱜᱮ ᱛᱟᱦᱮᱸ ᱞᱮᱱᱟ᱾ ᱟᱫᱚ ᱥᱟᱜᱮᱱ ᱥᱟᱠᱟᱢ ᱵᱳᱭ ᱟᱞᱮ ᱥᱠᱩᱞ ᱠᱚᱨᱮ ᱠᱚ ᱮᱢᱟ ᱞᱮᱭᱟ, ᱵᱟᱞᱮ ᱯᱟᱲᱦᱟᱣ ᱫᱟᱲᱮᱭᱟᱜᱼᱟ᱾ ᱟᱫᱚ ᱚᱱᱠᱟ ᱠᱟᱛᱮ ᱛᱟᱦᱞᱮ ᱤᱧ ᱫᱚ ᱟᱹᱫᱤᱵᱟᱹᱥᱤ ᱚᱞᱪᱤᱠᱤ ᱵᱤᱫᱽᱫᱟᱹᱜᱟᱲ ᱟᱥᱨᱚᱢᱤᱧ ᱵᱮᱱᱟᱣ ᱠᱮᱫᱟ᱾ ᱟᱫᱚ ᱚᱸᱰᱮ ᱚᱞᱪᱤᱠᱤ ᱥᱮᱬᱟᱭ ᱦᱩᱭᱩᱜᱼᱟ᱾ ᱟᱫᱚ ᱵᱤᱫᱩ ᱪᱟᱸᱫᱟᱱ ᱱᱮᱦᱚᱨ ᱥᱮᱨᱮᱧ ᱫᱚ ᱵᱟᱝᱞᱮ ᱵᱟᱲᱟᱭ ᱠᱟᱱ ᱛᱟᱦᱮᱱᱟ, ᱟᱨ ᱵᱤᱫᱩ ᱪᱟᱸᱫᱟᱱ ᱪᱮᱫ ᱞᱮᱠᱟ ᱠᱚ ᱵᱚᱸᱜᱟ ᱟᱹᱠᱤᱱᱟ᱾ ᱟᱫᱚ ᱟᱞᱮ ᱫᱚ ᱚᱞᱪᱤᱠᱤ ᱜᱮᱞᱮ ᱵᱟᱲᱟᱭᱟ, ᱚᱱᱟ ᱥᱮᱨᱮᱧ ᱠᱚ, ᱫᱟᱨᱮ ᱜᱩᱡᱩᱜ ᱧᱮᱞ ᱠᱮᱫ ᱢᱤᱨᱩ ᱪᱮᱬᱮ ᱨᱟᱜᱟ ᱫᱟᱫᱟ, ᱫᱟᱭᱟ ᱦᱟᱭᱟ ᱜᱮ, ᱜᱩᱡᱩᱜ ᱠᱟᱱ ᱡᱟᱹᱛᱤ ᱫᱷᱚᱨᱚᱢ ᱧᱮᱞᱛᱮ, ᱪᱮᱫᱟᱜ ᱵᱟᱵᱚᱱ ᱨᱟᱜᱟ ᱫᱟᱫᱟ, ᱟᱵᱚ ᱚᱱᱟ ᱧᱮᱞᱛᱮ, ᱱᱚᱣᱟ ᱠᱚᱜᱮᱞᱮ ᱵᱟᱲᱟᱭ ᱠᱟᱱ ᱛᱟᱦᱮᱱᱟ᱾ ᱵᱤᱫᱩ ᱪᱟᱸᱫᱟᱱ ᱨᱮᱱᱟᱜ ᱱᱮᱦᱚᱨ ᱥᱮᱨᱮᱧ ᱦᱚᱸ ᱵᱟᱞᱮ ᱵᱟᱲᱟᱭ ᱠᱟᱱ ᱛᱟᱦᱮᱱᱟ᱾ ᱮᱨᱯᱚᱨ ᱱᱚᱰᱮ ᱢᱟᱥᱴᱟᱨ ᱵᱟᱹᱱᱩᱜ ᱠᱚ ᱛᱟᱞᱮᱭᱟ᱾ ᱟᱫᱚ ᱵᱤᱫᱩ ᱪᱟᱸᱫᱟᱱ ᱡᱮ ᱵᱚᱸᱜᱟ ᱠᱟᱱᱟ ᱠᱤᱱ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ, ᱠᱟᱨᱚᱱ ᱚᱞᱪᱤᱠᱤ ᱞᱮ ᱦᱟᱭᱟᱨ ᱞᱳᱣᱟᱨ ᱞᱮ ᱯᱟᱥ ᱠᱮᱫ ᱜᱮᱭᱟ, ᱤᱧ ᱴᱷᱮᱱ ᱥᱟᱨᱴᱤᱯᱷᱤᱠᱮᱴ ᱠᱚ ᱢᱮᱱᱟᱜᱼᱟ ᱮᱥᱮᱠᱟ ᱤᱭᱟᱹᱛᱮ᱾ ᱟᱫᱚ ᱮᱠᱷᱚᱱ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱰᱤ ᱜᱮᱵᱚᱱ ᱥᱨᱚᱫᱷᱟᱭᱟ, ᱤᱧ ᱦᱚᱸᱧ ᱥᱨᱚᱫᱷᱟᱭᱟ, ᱫᱷᱟᱹᱨᱛᱤ ᱨᱮᱱ ᱥᱟᱱᱟᱢ ᱢᱟᱹᱱᱢᱤ ᱠᱚ ᱥᱨᱚᱫᱷᱟᱭᱟ᱾ ᱢᱮᱱᱠᱷᱟᱱ ᱵᱤᱫᱩ ᱪᱟᱸᱫᱟᱱ ᱜᱮ ᱡᱩᱫᱤ ᱵᱚᱸᱜᱟ ᱵᱩᱨᱩ ᱠᱤᱱ ᱦᱩᱭᱩᱜᱼᱟ, ᱛᱚ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱡᱚᱠᱷᱚᱱ ᱚᱞᱪᱤᱠᱤᱭ ᱚᱰᱚᱠ ᱮᱫᱟ ᱥᱟᱱᱛᱟᱲᱤ ᱯᱟᱹᱨᱥᱤ ᱚᱞ ᱫᱚᱦᱚ ᱞᱟᱹᱜᱤᱫ, ᱩᱱ ᱢᱟ ᱚᱞᱪᱤᱠᱤ ᱛᱮᱫᱚ ᱟᱡ ᱵᱟᱭ ᱯᱟᱲᱦᱟᱣ ᱠᱟᱱᱟ, ᱟᱡ ᱫᱚ ᱯᱳᱭᱞᱳ ᱚᱞᱚᱜ ᱯᱟᱲᱦᱟᱣ ᱥᱮᱬᱟ ᱠᱟᱫᱟ ᱩᱲᱤᱭᱟᱹ ᱛᱮ᱾ ᱛᱟᱦᱞᱮ ᱩᱲᱤᱭᱟᱹ ᱛᱮ ᱡᱚᱠᱷᱚᱱᱮ ᱚᱞᱚᱜ ᱯᱟᱲᱦᱟᱜ ᱠᱟᱱᱟ, ᱩᱱ ᱫᱚ ᱪᱤᱞᱤ ᱵᱚᱸᱜᱟᱭ ᱵᱮᱱᱟᱣᱮᱫ ᱠᱤᱱ ᱛᱟᱦᱮᱱᱟ ᱚᱱᱚᱞ ᱵᱚᱸᱜᱟ ᱫᱚ? ᱚᱸᱰᱮ ᱢᱤᱫᱴᱮᱡ ᱠᱩᱠᱞᱤ ᱦᱤᱡᱩᱜᱼᱟ᱾ ᱮᱨᱯᱚᱨ ᱢᱟᱱᱮ ᱵᱤᱫᱩ ᱪᱟᱸᱫᱟᱱ ᱡᱩᱫᱤ ᱢᱟᱱᱮ ᱢᱤᱫᱴᱟᱝ ᱠᱚᱲᱟ ᱟᱨ ᱠᱩᱲᱤ ᱢᱟᱱᱮ ᱢᱟᱹᱱᱢᱤ ᱡᱚᱱᱢᱚᱜ ᱠᱚᱨᱛᱮ ᱜᱮᱞᱮ ᱠᱷᱟᱱ ᱦᱟᱲᱟᱢ ᱵᱩᱲᱦᱤ ᱦᱩᱭᱩᱜᱼᱟ᱾ ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ 12 ᱵᱮᱴᱟ 12 ᱵᱩᱴᱤ ᱥᱮ ᱥᱟᱛ ᱵᱮᱴᱟ ᱥᱟᱛ ᱵᱤᱴᱤ ᱡᱚᱱᱢᱚ ᱞᱮᱫ ᱵᱚᱱᱟ ᱜᱚᱨᱵᱷᱚ ᱫᱷᱟᱨᱚᱱ ᱠᱷᱚᱱ᱾ ᱟᱫᱚ ᱱᱚᱰᱮ ᱡᱟᱦᱟᱸ ᱧᱮᱞᱚᱜ ᱠᱟᱱᱟ, ᱱᱩᱠᱤᱱ ᱵᱤᱫᱩ ᱟᱨ ᱪᱟᱸᱫᱟᱱ ᱡᱟᱦᱟᱸ ᱚᱱᱚᱞ ᱯᱩᱛᱷᱤ, ᱵᱤᱫᱩ ᱪᱟᱸᱫᱟᱱ ᱰᱨᱟᱢᱟ ᱯᱩᱛᱷᱤ, ᱟᱫᱚ ᱱᱚᱰᱮ ᱫᱚ ᱢᱤᱫᱴᱮᱱ ᱜᱤᱫᱽᱨᱟᱹ ᱥᱮ ᱵᱟᱨᱭᱟ ᱜᱤᱫᱽᱨᱟᱹ ᱥᱮ ᱟᱢ ᱡᱟᱦᱟᱸ ᱛᱤᱱᱟᱹᱜ ᱜᱤᱫᱽᱨᱟᱹ ᱜᱮᱢ ᱡᱚᱱᱢᱚ ᱠᱚᱣᱟ, ᱦᱟᱲᱟᱢ ᱵᱩᱲᱦᱤ ᱦᱩᱭᱩᱜᱼᱟ᱾ ᱟᱨ ᱦᱟᱲᱟᱢ ᱵᱩᱲᱦᱤ ᱠᱟᱛᱮᱫ ᱚᱸᱰᱮ ᱦᱟᱲᱟᱢ ᱵᱩᱲᱦᱤ ᱨᱮᱱᱟᱜ ᱡᱟ ᱱᱤᱛᱛᱚ ᱱᱳᱭᱢᱤᱛᱛᱤᱠ ᱠᱚᱨᱢᱚ ᱢᱮᱱᱟᱜᱼᱟ, ᱚᱱᱟ ᱞᱮᱠᱟ ᱛᱮᱠᱚ ᱰᱮᱞᱤᱵᱷᱟᱨᱤᱜᱼᱟ᱾ ᱛᱟᱨᱯᱚᱨᱮ ᱰᱮᱞᱤᱵᱷᱟᱨᱤ ᱠᱟᱛᱮ ᱜᱤᱫᱽᱨᱟᱹ ᱠᱚ ᱡᱚᱱᱢᱚᱜᱼᱟ, ᱱᱚᱝᱠᱟ ᱠᱟᱛᱮ ᱠᱚ ᱦᱟᱨᱟ ᱵᱩᱨᱩᱜᱼᱟ᱾ ᱮᱠᱷᱚᱱ ᱱᱚᱰᱮ ᱡᱟᱦᱟᱸ ᱵᱤᱫᱩ ᱪᱟᱸᱫᱟᱱ ᱡᱟᱦᱟᱸᱭ ᱡᱚᱱᱢᱚ ᱟᱠᱟᱫ ᱠᱤᱱᱟ ᱯᱚᱱᱰᱤᱛ ᱨᱚᱜᱷᱩᱱᱟᱛᱷ ᱢᱩᱨᱢᱩ, ᱱᱩᱠᱤᱱ ᱫᱚ ᱰᱮᱞᱤᱵᱷᱟᱨᱤ ᱠᱟᱛᱮ ᱫᱚ ᱵᱟᱭ ᱡᱚᱱᱢᱚ ᱟᱠᱟᱫ ᱠᱤᱱᱟ᱾ ᱱᱩᱭ ᱫᱚ ᱟᱭᱟᱜ ᱢᱚᱱᱮ ᱨᱮᱱᱟᱜ ᱡᱟᱦᱟᱸ ᱰᱮᱞᱤᱵᱷᱟᱨᱤ, ᱡᱮ ᱱᱩᱠᱤᱱ ᱱᱚᱝᱠᱟ ᱠᱟᱛᱮ ᱱᱚᱣᱟ ᱱᱚᱝᱠᱟ ᱠᱮᱫᱟ ᱠᱤᱱ ᱟᱨ ᱱᱚᱝᱠᱟ ᱠᱟᱛᱮ ᱡᱮ ᱦᱚᱲ ᱡᱚᱠᱷᱚᱱ ᱪᱤᱠᱤ ᱵᱟᱠᱚ ᱥᱮᱬᱟᱭᱮᱫᱟ, ᱞᱟᱜᱟᱭᱮ ᱠᱟᱱ ᱛᱟᱦᱮᱱᱟᱠᱚ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱚᱱᱮ ᱚᱱᱟ ᱰᱨᱟᱢᱟ ᱪᱷᱚᱞᱛᱮ ᱟᱫᱚ ᱱᱩᱠᱤᱱ ᱫᱚ, ᱩᱱᱠᱤᱱ ᱵᱤᱫᱩ ᱪᱟᱸᱫᱟᱱ ᱪᱮᱫ ᱞᱮᱠᱟ ᱠᱟᱛᱮ ᱪᱤᱠᱟᱹᱜ ᱠᱟᱱᱟ ᱠᱤᱱ, ᱚᱱᱟ ᱰᱨᱟᱢᱟ ᱪᱷᱚᱞᱛᱮ ᱦᱚᱲ ᱠᱚ ᱵᱩᱡᱽ ᱢᱟ, ᱦᱮᱸ, ᱱᱚᱝᱠᱟ ᱱᱚᱝᱠᱟ ᱠᱟᱛᱮ, ᱱᱚᱣᱟ ᱠᱚ ᱞᱮᱠᱟ ᱠᱟᱛᱮ ᱜᱮ ᱤᱧ ᱫᱩᱧ ᱢᱚᱱᱮᱭᱟ ᱡᱮ ᱱᱚᱝᱠᱟ ᱠᱟᱛᱮ ᱜᱮ ᱦᱚᱭᱛᱳ ᱰᱨᱟᱢᱟ ᱪᱷᱚᱞᱛᱮ, ᱡᱮᱢᱚᱱ ᱫᱤᱱᱩ, ᱫᱟᱲᱮ ᱜᱮ ᱫᱷᱚᱱ, ᱦᱮᱸ, ᱫᱤᱱᱩ ᱫᱩᱜᱤ ᱪᱩᱨᱤᱛ, ᱚᱸᱰᱮ ᱦᱚᱸᱛᱚ ᱩᱱᱠᱤᱱ ᱦᱚᱸᱛᱚ ᱱᱟᱭᱚᱠ ᱱᱟᱭᱤᱠᱟ ᱠᱟᱱ ᱜᱮᱭᱟ᱾ ᱟᱫᱚ ᱚᱱᱠᱟ ᱞᱮᱠᱟ ᱠᱟᱛᱮ ᱜᱮ ᱡᱟᱹᱱᱤᱡ ᱟᱥᱟᱭᱟ ᱱᱚᱝᱠᱟ ᱠᱟᱛᱮ ᱯᱟᱥᱱᱟᱣ ᱟᱠᱟᱱ᱾ ᱟᱫᱚ ᱠᱟᱛᱷᱟ ᱦᱩᱭᱩᱜ ᱠᱟᱱᱟ, ᱡᱩᱫᱤ ᱵᱤᱫᱩ ᱪᱟᱸᱫᱟᱱ ᱠᱤᱱ ᱵᱚᱸᱜᱟ ᱠᱤᱱ ᱛᱟᱦᱮᱱᱟ, ᱡᱚᱠᱷᱚᱱ ᱟᱞᱮ ᱚᱞᱪᱤᱠᱤ ᱞᱮ ᱥᱮᱬᱟᱭᱮᱫᱟ, ᱛᱟᱦᱞᱮ ᱱᱚᱰᱮ ᱡᱮ ᱵᱤᱫᱩ ᱪᱟᱸᱫᱟᱱ, ᱢᱟᱱᱮ ᱚᱞᱪᱤᱠᱤ ᱨᱮᱱ ᱡᱟᱦᱟᱸᱭ ᱥᱨᱚᱥᱴᱟ ᱠᱟᱱᱟ ᱵᱚᱱ, ᱛᱟᱦᱞᱮ ᱱᱚᱰᱮ ᱞᱚᱞᱤᱛ ᱢᱩᱨᱢᱩ ᱢᱮᱱᱛᱮ ᱱᱚᱰᱮ ᱢᱤᱫᱴᱮᱱ ᱜᱚᱢᱠᱮ ᱛᱟᱦᱮᱸ ᱞᱮᱱᱟ, ᱚᱱᱟ ᱵᱤᱫᱩ ᱪᱟᱸᱫᱟᱱ ᱵᱚᱸᱜᱟ ᱫᱚ ᱩᱱ ᱫᱚ ᱵᱟᱭ ᱞᱟᱹᱭᱟᱫ ᱞᱮ ᱛᱟᱦᱮᱱᱟ᱾ ᱩᱱᱤ ᱦᱟᱲᱟᱢ ᱦᱚᱲ ᱵᱮᱪᱟᱨᱟ ᱵᱟᱭ ᱯᱟᱲᱦᱟᱣ ᱫᱟᱲᱮᱭᱟᱞᱮᱭᱟ, ᱛᱟᱦᱞᱮ ᱤᱧ ᱜᱮ ᱟᱨᱚ ᱚᱱᱟ ᱥᱟᱜᱮᱱ ᱥᱟᱠᱟᱢᱤᱧ ᱯᱟᱲᱦᱟᱣᱟ, ᱤᱧ ᱜᱮ ᱟᱨᱚ ᱢᱟᱥᱴᱟᱨ, ᱤᱧ ᱜᱮ ᱟᱨᱚ ᱥᱚᱝᱜᱚᱴᱷᱚᱱᱤᱠ ᱦᱚᱲ, ᱚᱱᱟ ᱥᱟᱞᱠᱷᱟᱱ ᱢᱩᱨᱢᱩ ᱥᱟᱱᱛᱟᱞᱤ ᱵᱷᱟᱥᱟ ᱢᱳᱨᱪᱟ ᱠᱷᱚᱱ ᱪᱤᱴᱷᱤ ᱠᱚᱭ ᱵᱷᱮᱡᱟ ᱟᱠᱟᱫᱤᱧᱟ, ᱚᱱᱟ ᱠᱚ ᱢᱮᱱᱟᱜ ᱜᱮᱭᱟ᱾ ᱟᱫᱚ ᱮᱠᱷᱚᱱ ᱯᱚᱱᱰᱤᱛ ᱨᱚᱜᱷᱩᱱᱟᱛᱷ ᱢᱩᱨᱢᱩ ᱡᱩᱫᱤ 1905 ᱥᱟᱞ ᱨᱮ ᱡᱚᱱᱢᱚᱜᱼᱟᱭ, ᱛᱚ ᱚᱱᱟ 1905 ᱥᱟᱞ ᱞᱟᱦᱟ, ᱢᱟᱱᱮ 1904, 1900 ᱥᱟᱞ, 1902, 1, 3, 4, ᱩᱱ ᱥᱚᱢᱚᱭ ᱫᱚ ᱵᱤᱫᱩ ᱪᱟᱸᱫᱟᱱ ᱫᱚᱠᱤᱱ ᱛᱟᱦᱮᱸ ᱞᱮᱱᱟ ᱥᱮ ᱵᱟᱝ? ᱟᱨ ᱵᱤᱫᱩ ᱪᱟᱸᱫᱟᱱ ᱡᱩᱫᱤ ᱵᱚᱸᱜᱟ ᱠᱟᱱ ᱜᱮᱭᱟ ᱠᱤᱱ, ᱛᱟᱦᱞᱮ ᱪᱤᱞᱤ ᱪᱤᱞᱤ ᱫᱟᱲᱮ ᱠᱚ ᱞᱟᱜᱟᱜᱼᱟ? ᱟᱞᱮ ᱢᱟ ᱚᱞᱪᱤᱠᱤ ᱥᱮᱬᱟ ᱥᱚᱢᱚᱭ ᱢᱟ ᱢᱟᱱᱮ ᱵᱤᱫᱩ ᱪᱟᱸᱫᱟᱱ ᱵᱚᱸᱜᱟ ᱜᱮ ᱵᱟᱠᱚ ᱞᱟᱹᱭ ᱠᱟᱜ ᱞᱮᱭᱟ, ᱟᱨ ᱚᱱᱮ ᱱᱮᱦᱚᱨ ᱥᱟᱝ ᱵᱮᱱᱛᱮ ᱠᱚ ᱱᱚᱣᱟ ᱠᱚᱦᱚᱸ ᱵᱟᱠᱚ ᱞᱟᱹᱭ ᱠᱟᱜ ᱞᱮᱭᱟ᱾ ᱟᱫᱚ ᱡᱟᱜᱮ ᱠᱚ ᱚᱸᱰᱮ ᱠᱮᱥᱤᱭᱟᱹᱲᱤ ᱨᱮᱱ ᱡᱟᱦᱟᱸ ᱵᱟᱵᱟ ᱛᱟᱠᱚ ᱠᱚ ᱟᱪᱚᱨᱚᱱ ᱠᱮᱫᱟ, ᱢᱟᱱᱮ ᱡᱟᱦᱟᱸ ᱟᱵᱚ ᱫᱚ ᱢᱚᱦᱟᱫᱮᱵ ᱵᱟᱹᱵᱩ ᱫᱚ ᱡᱩᱠᱛᱤ ᱨᱮᱱᱟᱜ ᱠᱟᱛᱷᱟᱭ ᱞᱟᱹᱭ ᱠᱟᱫᱟ ᱡᱮ ᱵᱤᱫᱩ ᱪᱟᱸᱫᱟᱱ ᱫᱚ ᱵᱚᱸᱜᱟ ᱵᱟᱝ ᱠᱟᱱᱟ ᱠᱤᱱ, ᱵᱤᱫᱩ ᱪᱟᱸᱫᱟᱱ ᱵᱳᱭ ᱟᱨ ᱦᱤᱛᱟᱹᱞ ᱫᱚ, ᱢᱟᱲᱟᱝᱟᱜ ᱦᱤᱛᱟᱹᱞ ᱫᱚ ᱦᱤᱛᱟᱹᱞ ᱢᱚᱛᱚ ᱚᱞ ᱢᱮᱱᱟᱜᱼᱟ, ᱯᱚᱨᱚᱵᱚᱨᱛᱤ ᱦᱤᱛᱟᱹᱞ ᱫᱚ ᱥᱟᱨᱱᱟ ᱫᱷᱚᱨᱚᱢ ᱦᱤᱛᱟᱹᱞ ᱚᱞ ᱢᱮᱱᱟᱜᱼᱟ, ᱱᱚᱝᱠᱟ᱾ ᱱᱚᱣᱟ ᱠᱚᱜᱮ ᱠᱟᱛᱷᱟᱭ ᱞᱟᱹᱭ ᱠᱟᱫᱟ᱾ ᱟᱫᱚ ᱵᱤᱫᱩ ᱪᱟᱸᱫᱟᱱ ᱫᱚ ᱚᱱᱮ ᱡᱟᱦᱟᱸ ᱥᱩᱵᱨᱚᱛᱚ ᱵᱟᱹᱵᱩ ᱞᱟᱹᱭ ᱠᱟᱫᱟ, ᱡᱩᱫᱤ ᱵᱚᱸᱜᱟ ᱠᱟᱱ ᱠᱷᱟᱱ ᱵᱚᱱ ᱢᱟᱱᱟᱣ ᱠᱤᱱᱟ, ᱟᱨ ᱡᱩᱫᱤ ᱵᱟᱝ ᱠᱟᱱᱟ ᱠᱤᱱ ᱵᱚᱸᱜᱟ, ᱛᱟᱦᱚᱞᱮ ᱵᱟᱵᱚᱱ ᱢᱟᱱᱟᱣ ᱠᱤᱱᱟ᱾ ᱮᱠᱷᱚᱱ ᱟᱵᱚᱨᱮᱱ ᱢᱚᱦᱟᱫᱮᱵ ᱫᱚ ᱴᱟᱝᱜᱤ, ᱟᱜᱼᱥᱟᱨ, ᱠᱟᱹᱯᱤ, ᱛᱟᱨᱣᱟᱲᱮ ᱫᱚ ᱵᱟᱭ ᱩᱫᱩᱜ ᱟᱠᱟᱫ ᱠᱚᱣᱟ, ᱡᱩᱠᱛᱤ ᱨᱮᱱᱟᱜ ᱠᱟᱛᱷᱟᱭ ᱞᱟᱹᱭ ᱠᱮᱫᱟ᱾ ᱠᱤᱱᱛᱩ ᱱᱚᱣᱟ ᱯᱨᱚᱛᱤᱵᱟᱫ ᱛᱮ ᱟᱵᱚ ᱯᱚᱥᱪᱤᱢ ᱢᱮᱫᱤᱱᱤᱯᱩᱨ ᱡᱮᱞᱟ ᱠᱮᱥᱤᱭᱟᱲᱤ ᱛᱷᱟᱱᱟ ᱨᱮᱱᱟᱜ ᱡᱟᱦᱟᱸ ᱪᱮᱫ ᱵᱟᱦᱟᱜᱟᱲ ᱟᱹᱛᱩ ᱥᱮ ᱵᱟᱦᱟᱜᱟᱲ, ᱵᱤᱫᱩ ᱪᱟᱸᱫᱟᱱ ᱡᱟᱦᱮᱨ ᱜᱟᱲ, ᱡᱟᱦᱟᱸᱭ ᱱᱟᱭᱠᱮ ᱵᱟᱵᱟ ᱛᱟᱠᱚ, ᱟᱠᱚ ᱫᱚ, ᱛᱚᱵᱮ ᱟᱠᱚ ᱴᱷᱮᱱ ᱢᱤᱫᱴᱮᱱ ᱠᱩᱠᱞᱤ ᱛᱟᱦᱮᱱ ᱠᱟᱱᱟ, ᱢᱟᱱᱮ ᱟᱠᱚᱣᱟᱜ ᱡᱟᱦᱟᱸ ᱫᱨᱤᱥᱥᱚ ᱞᱮᱠᱟᱛᱮ ᱟᱠᱚ ᱡᱟᱦᱟᱸ ᱠᱚ ᱧᱮᱞ ᱦᱚᱪᱚ ᱟᱠᱟᱫ ᱵᱚᱱᱟ, ᱡᱮ ᱚᱸᱰᱮ ᱫᱚ ᱧᱮᱞ ᱠᱮᱫᱟ ᱠᱚ, ᱧᱮᱞ ᱠᱮᱫᱟ ᱵᱚᱱ ᱡᱮ ᱵᱚᱸᱜᱟ ᱵᱩᱨᱩ ᱠᱮᱫᱟ ᱠᱚ, ᱵᱚᱸᱜᱟ ᱵᱩᱨᱩ ᱠᱟᱛᱮ ᱱᱩᱭ ᱟᱨᱚ ᱯᱩᱛᱞᱟᱹ ᱠᱚ ᱫᱟᱦᱚᱱ ᱠᱮᱫᱮᱭᱟ, ᱢᱟᱜ ᱠᱮᱫᱮᱭᱟ ᱠᱚ, ᱛᱚᱯᱟᱜ ᱠᱮᱫᱮᱭᱟ, ᱡᱟᱦᱟᱸ ᱨᱮᱜᱮ ᱞᱮ ᱧᱟᱢᱮᱭᱟ᱾ ᱟᱫᱚ ᱤᱧᱟᱹᱜ ᱠᱩᱠᱞᱤ ᱛᱟᱦᱮᱱᱟ, ᱡᱩᱫᱤ ᱩᱱᱠᱤᱱ ᱵᱚᱸᱜᱟ ᱵᱩᱨᱩ ᱟᱠᱚ ᱠᱚ ᱢᱟᱱᱟᱣ ᱫᱟᱲᱮ ᱠᱤᱱᱟ, ᱴᱷᱤᱠ ᱜᱮᱭᱟ, ᱟᱫᱚ ᱚᱱᱟ ᱦᱤᱛᱟᱹᱞ ᱵᱳᱭ ᱨᱮᱠᱤ ᱚᱱᱟ ᱱᱚᱝᱠᱟ ᱚᱞ ᱢᱮᱱᱟᱜᱼᱟ ᱡᱮ ᱴᱟᱺᱜᱤ, ᱛᱟᱨᱣᱟᱲᱮ, ᱠᱟᱹᱯᱤ, ᱟᱜᱼᱥᱟᱨ ᱱᱚᱣᱟ ᱠᱚ ᱟᱛᱮ ᱦᱚᱲ ᱢᱟᱜ ᱠᱚ ᱦᱩᱭᱩᱜᱼᱟ ᱫᱳᱥ ᱞᱮᱠᱷᱟᱱ? ᱦᱮᱸ, ᱚᱱᱟ ᱠᱚᱜᱮ ᱠᱤ ᱢᱮᱱᱟᱜᱼᱟ? ᱠᱤᱱᱛᱩ ᱟᱵᱚᱨᱮᱱ ᱛᱚ ᱢᱚᱦᱟᱫᱮᱵ ᱵᱟᱹᱵᱩ ᱛᱚ ᱵᱟᱭ ᱩᱫᱩᱜ ᱠᱟᱫᱟ ᱚᱱᱠᱟ ᱛᱚ᱾ ᱟᱫᱚ ᱦᱤᱛᱟᱹᱞ ᱵᱳᱭ ᱨᱮ ᱦᱳᱠ, ᱵᱤᱫᱩ ᱪᱟᱸᱫᱟᱱ ᱨᱮ ᱦᱳᱠ, ᱥᱟᱨᱱᱟ ᱫᱷᱚᱨᱚᱢ ᱦᱤᱛᱟᱹᱞ ᱨᱮ ᱦᱳᱠ, ᱛᱟᱦᱞᱮ ᱢᱟᱹᱱᱢᱤ ᱵᱚᱱ ᱫᱳᱥᱟ᱾ ᱮᱱᱟ ᱨᱮᱜᱮᱧ ᱞᱟᱹᱭ ᱠᱮᱫᱟ, ᱨᱚᱲ ᱞᱮᱠᱷᱟᱱ ᱜᱮ ᱨᱚᱲ ᱵᱟᱹᱲᱤᱡᱟᱵᱚᱱ, ᱠᱟᱹᱢᱤ ᱞᱮᱠᱷᱟᱱ ᱜᱮ ᱠᱟᱹᱢᱤ ᱵᱟᱹᱲᱤᱡᱟᱵᱚᱱ᱾ ᱟᱨ ᱱᱚᱜᱼᱚ ᱱᱟ ᱠᱚ, ᱢᱟᱱᱮ ᱠᱩᱠᱞᱤ ᱦᱤᱡᱩᱜᱼᱟ᱾ ᱟᱫᱚ ᱟᱵᱚ ᱱᱚᱣᱟ ᱥᱟᱹᱨᱤ ᱫᱷᱚᱨᱚᱢ ᱯᱷᱟᱭᱴᱟᱨ ᱜᱨᱩᱯ, ᱟᱨ ᱱᱚᱰᱮ ᱡᱟᱦᱟᱸᱭ ᱢᱮᱱᱟᱭ ᱛᱟᱵᱚᱱᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱᱟ ᱥᱩᱵᱨᱚᱛᱚ ᱴᱩᱰᱩ, ᱟᱨ ᱟᱵᱚ ᱥᱟᱹᱨᱤ ᱫᱷᱚᱨᱚᱢ ᱯᱷᱟᱭᱴᱟᱨ ᱜᱨᱩᱯ ᱠᱷᱚᱱ ᱟᱞᱮ ᱫᱚ ᱢᱤᱫᱴᱮᱱ ᱨᱟᱱ ᱞᱮ ᱮᱢᱟ ᱯᱮ ᱠᱟᱱᱟ, ᱥᱟᱱᱟᱢ ᱥᱟᱱᱛᱟᱲ ᱥᱚᱢᱟᱡᱽ ᱨᱮᱱ᱾ ᱱᱚᱜᱼᱚ ᱱᱟ ᱡᱟᱦᱟᱸ ᱨᱟᱱ ᱞᱮ ᱞᱟᱹᱭᱫᱟ, ᱪᱮᱫ ᱨᱟᱱ ᱫᱚ? ᱡᱮ ᱵᱤᱫᱩ ᱪᱟᱸᱫᱟᱱ ᱫᱚ ᱵᱚᱸᱜᱟ ᱠᱟᱱᱟ ᱠᱤᱱ ᱥᱮ ᱵᱟᱝ ᱠᱟᱱᱟ? ᱟᱨ ᱡᱩᱫᱤ ᱵᱚᱸᱜᱟ ᱠᱟᱱ ᱠᱤᱱ ᱠᱷᱟᱱ ᱪᱤᱞᱤ ᱪᱤᱞᱤ ᱫᱟᱲᱮ ᱞᱟᱜᱟᱜᱼᱟ? ᱠᱟᱨᱚᱱ ᱤᱧ ᱦᱚᱸ ᱚᱞᱚᱜ ᱯᱟᱲᱦᱟᱜ ᱤᱧ ᱥᱮᱬᱟ ᱠᱟᱫᱟ, ᱩᱱ ᱫᱚ ᱵᱤᱫᱩ ᱪᱟᱸᱫᱟᱱ ᱵᱚᱸᱜᱟ ᱜᱮ ᱵᱟᱝ ᱛᱟᱦᱮᱸ ᱞᱮᱱᱟ, ᱵᱟᱝ ᱠᱚ ᱥᱮᱬᱟ ᱟᱠᱟᱫ ᱞᱮᱭᱟ᱾ ᱟᱨ ᱚᱞᱪᱤᱠᱤ ᱨᱮᱱᱟᱜ ᱥᱟᱨᱴᱤᱯᱷᱤᱠᱮᱴ ᱦᱚᱸᱧ ᱩᱫᱩᱜ ᱫᱟᱲᱮᱭᱟᱜᱼᱟ᱾ ᱚᱱᱟ ᱢᱤᱫᱴᱮᱱ ᱠᱩᱠᱞᱤ ᱛᱟᱦᱮᱱ ᱠᱟᱱᱟ, ᱵᱟᱲᱟᱭ ᱦᱚᱪᱚ ᱞᱮᱭᱟ ᱯᱮ᱾ ᱟᱨ ᱚᱱᱟ ᱵᱟᱦᱟ ᱜᱟᱲ ᱨᱮ ᱡᱟᱦᱟᱸᱭ ᱱᱟᱭᱠᱮ ᱵᱟᱵᱟ 56 ᱠᱳᱴᱤ ᱦᱳᱠ ᱟᱨ 1000 ᱠᱳᱴᱤ ᱦᱳᱠ, ᱡᱟᱦᱟᱸᱭ ᱠᱚ ᱵᱚᱸᱜᱟ ᱵᱩᱨᱩ, ᱟᱨ ᱵᱤᱫᱩ ᱪᱟᱸᱫᱟᱱ ᱡᱩᱫᱤ ᱵᱚᱸᱜᱟ ᱵᱩᱨᱩ ᱠᱟᱱ ᱜᱮᱭᱟ ᱠᱤᱱ, ᱪᱮᱫ ᱪᱮᱫ ᱫᱟᱲᱮ ᱞᱟᱜᱟᱜᱼᱟ? ᱟᱨ ᱯᱚᱱᱰᱤᱛ ᱨᱚᱜᱷᱩᱱᱟᱛᱷ ᱢᱩᱨᱢᱩ ᱡᱚᱱᱢᱚ ᱞᱟᱦᱟ ᱠᱤ ᱵᱤᱫᱩ ᱪᱟᱸᱫᱟᱱ ᱠᱤᱱ ᱛᱟᱦᱮᱸ ᱞᱮᱱᱟ? ᱚᱱᱟ ᱠᱚᱦᱚᱸ ᱠᱟᱹᱴᱤᱡ ᱠᱩᱠᱞᱤ ᱨᱮᱱᱟᱜ ᱛᱮᱞᱟ ᱮᱢᱟ ᱞᱮᱯᱮ᱾ ᱟᱨ ᱟᱞᱮ ᱫᱚ ᱟᱯᱮ ᱞᱮᱠᱟ ᱫᱚ ᱵᱟᱞᱮ ᱨᱟᱯᱟᱜ ᱵᱟᱲᱟ ᱯᱮᱭᱟ᱾ ᱦᱮᱸ, ᱢᱟᱱᱮ ᱟᱯᱮ ᱯᱮ ᱱᱚᱝᱠᱟ ᱠᱮᱫᱟ ᱢᱮᱱᱛᱮ, ᱢᱟᱱᱮ ᱥᱮᱛᱟᱭ ᱜᱮᱜᱮᱨᱟ ᱢᱮᱱᱛᱮ ᱟᱞᱮ ᱦᱚᱸᱞᱮ ᱜᱮᱨ ᱫᱚᱦᱲᱟ ᱯᱮᱭᱟ, ᱚᱱᱠᱟ ᱫᱚ ᱵᱟᱝ᱾ ᱟᱫᱚ ᱤᱧ ᱦᱚᱸ ᱩᱱ ᱥᱚᱢᱚᱭ ᱥᱟᱨᱱᱟ ᱨᱤᱧ ᱪᱟᱞᱟᱜᱼᱟ ᱢᱮᱱᱛᱮ, ᱱᱤᱛᱚᱜ ᱦᱚᱸᱧ ᱞᱟᱹᱭᱫᱟ, ᱤᱧ ᱥᱟᱨᱱᱟ ᱨᱤᱧ ᱪᱟᱞᱟᱜᱼᱟ᱾ ᱟᱫᱚ ᱥᱟᱨᱱᱟ ᱨᱮ ᱡᱟᱦᱟᱸ ᱱᱤᱛᱚᱜ 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱵᱚᱱ ᱥᱮᱞᱮᱫ ᱧᱟᱢ ᱠᱮᱫᱟ, ᱚᱱᱟ ᱫᱚ ᱟᱹᱫᱤᱵᱟᱹᱥᱤ ᱵᱷᱟᱥᱟ ᱫᱚ ᱵᱟᱝ, ᱢᱩᱱᱰᱟᱹ, ᱥᱚᱵᱚᱨ, ᱠᱷᱟᱲᱤᱭᱟ ᱮᱢᱟᱱ ᱠᱚᱣᱟᱜ ᱵᱷᱟᱥᱟ ᱫᱚ ᱵᱟᱝ, ᱥᱟᱱᱛᱟᱞᱤ ᱵᱷᱟᱥᱟ᱾ ᱚᱱᱟ ᱥᱟᱱᱛᱟᱞᱤ ᱵᱷᱟᱥᱟ ᱠᱳᱰ ᱞᱟᱹᱜᱤᱫ ᱛᱮ 350ᱴᱤ ᱵᱷᱟᱨᱚᱛ ᱵᱚᱨᱥᱚ ᱨᱮᱱᱟᱜ ᱮᱥᱮᱠᱟ ᱞᱮᱠᱟᱱ ᱥᱚᱝᱜᱚᱴᱷᱚᱱ ᱡᱩᱢᱤᱫ ᱠᱟᱛᱮ ᱥᱟᱱᱛᱟᱞᱤ ᱵᱷᱟᱥᱟ ᱢᱳᱨᱪᱟ ᱵᱮᱱᱟᱣ ᱮᱱᱟ᱾ ᱚᱱᱟ ᱥᱟᱱᱛᱟᱞᱤ ᱵᱷᱟᱥᱟ ᱢᱳᱨᱪᱟ ᱨᱮᱱᱟᱜ ᱞᱮᱴᱟᱨ ᱯᱮᱰ ᱨᱮ ᱚᱞ ᱠᱟᱛᱮ ᱱᱩᱭ ᱥᱟᱞᱠᱷᱟᱱ ᱢᱩᱨᱢᱩ ᱜᱚᱢᱠᱮ ᱤᱧ ᱪᱤᱴᱷᱤ ᱵᱷᱮᱡᱟ ᱟᱠᱟᱫᱤᱧᱟ, ᱨᱤᱜᱮᱞ ᱨᱮ, ᱨᱮᱞ ᱨᱚᱠᱚᱲ, ᱚᱱᱟ ᱪᱤᱴᱷᱤ ᱤᱧ ᱫᱚᱦᱚ ᱢᱮᱱᱟᱜ ᱛᱤᱧᱟ᱾ ᱟᱫᱚ ᱠᱟᱛᱷᱟ ᱦᱩᱭᱩᱜ ᱠᱟᱱᱟ, ᱤᱧ ᱦᱚᱧ ᱢᱮᱱᱫᱟ ᱥᱟᱨᱱᱟ ᱫᱷᱚᱨᱚᱢᱚᱜ ᱟᱹᱧ᱾ ᱛᱚ ᱥᱟᱨᱱᱟ ᱫᱷᱚᱨᱚᱢ ᱢᱟᱧ ᱟᱸᱡᱚᱢᱮᱫ 720ᱴᱤ ᱜᱩᱥᱴᱷᱤ ᱟᱛᱮ ᱵᱷᱟᱨᱚᱛ ᱵᱚᱨᱥᱚ ᱨᱮ ᱢᱟᱦᱞᱮ, ᱢᱩᱰᱟᱹ, ᱩᱨᱟᱹᱝ, ᱠᱷᱟᱹᱲᱤᱭᱟ, ᱥᱚᱵᱚᱨ ᱡᱚᱛᱚ ᱠᱚ ᱟᱛᱮᱫ ᱢᱟᱱᱮ ᱥᱟᱨᱱᱟ ᱫᱷᱚᱨᱚᱢ ᱠᱟᱱᱟ᱾ ᱟᱫᱚᱧ ᱧᱮᱞ ᱮᱫᱟ ᱛᱟᱦᱚᱞᱮ ᱥᱚᱲᱮ ᱫᱷᱚᱨᱚᱢ᱾ ᱟᱫᱚ ᱤᱧ ᱢᱮᱱᱫᱟᱹᱧ ᱦᱮᱸ ᱥᱟᱨᱱᱟ ᱫᱷᱚᱨᱚᱢ, ᱥᱟᱱᱛᱟᱲ ᱥᱟᱱᱛᱟᱲ ᱵᱟᱯᱞᱟ ᱢᱟᱱᱮ ᱜᱮ ᱵᱟᱯᱞᱟ, ᱵᱤᱦᱟᱹ, ᱞᱚᱯᱛᱟ ᱪᱷᱟᱹᱴᱭᱟᱹᱨ, ᱜᱩᱡᱩᱜ ᱵᱩᱨᱩ, ᱵᱤᱪᱟᱹᱨ ᱟᱪᱟᱨ, ᱱᱚᱣᱟ ᱠᱚᱫᱚᱧ ᱵᱩᱡᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱟᱹᱨᱤ ᱠᱟᱱᱟ᱾ ᱥᱟᱨᱱᱟ ᱫᱷᱚᱨᱚᱢ ᱫᱚ ᱡᱮᱦᱮᱛᱩ ᱟᱨ ᱥᱟᱨᱱᱟ ᱫᱷᱚᱨᱚᱢ ᱨᱮᱱᱟᱜ ᱢᱟ ᱟᱨᱚ ᱥᱮᱸᱜᱮᱞ ᱥᱚᱢᱟᱡᱽ, ᱥᱮᱸᱜᱮᱞ ᱡᱟᱹᱛᱤ, ᱦᱮᱸ, ᱥᱮᱸᱜᱮᱞ ᱡᱚᱦᱟᱨ, ᱥᱮᱸᱜᱮᱞ ᱢᱟᱹᱡᱷᱤ ᱯᱟᱨᱜᱟᱱᱟ, ᱱᱚᱣᱟ ᱠᱚ᱾ ᱟᱫᱚ ᱤᱧ ᱢᱮᱱᱫᱟᱹᱧ, ᱤᱧ ᱥᱟᱨᱱᱟ ᱫᱷᱚᱨᱚᱢ ᱜᱤᱧ ᱜᱨᱚᱦᱚᱱᱟ᱾ ᱠᱟᱨᱚᱱ ᱥᱟᱨᱱᱟ ᱫᱷᱚᱨᱚᱢ ᱫᱚ ᱟᱹᱰᱤ ᱯᱚᱯᱩᱞᱟᱨ ᱫᱷᱚᱨᱢᱚ ᱠᱟᱱᱟ, ᱠᱟᱨᱚᱱ 720 ᱜᱩᱥᱴᱤ ᱨᱮᱱ ᱟᱹᱫᱤᱵᱟᱹᱥᱤ ᱠᱚ ᱥᱟᱨᱱᱟ ᱫᱷᱚᱨᱚᱢᱚᱜ ᱠᱟᱱᱟ᱾ ᱟᱫᱚ ᱤᱧ ᱢᱮᱱᱫᱟ, ᱥᱟᱱᱛᱟᱲ ᱥᱚᱢᱟᱡᱽ ᱨᱮᱱᱟᱜ, ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱨᱤᱛᱤ ᱱᱤᱛᱤ ᱞᱮᱠᱟᱛᱮ ᱥᱟᱱᱛᱟᱲ ᱠᱩᱲᱤᱧ ᱵᱟᱯᱞᱟ ᱟᱠᱟᱫᱮᱭᱟ᱾ ᱟᱫᱚ ᱤᱧ ᱱᱤᱛᱚᱜ ᱤᱧ ᱵᱟᱯᱞᱟᱜᱼᱟ ᱩᱱᱠᱩ 719ᱴᱤ ᱜᱩᱥᱴᱤ ᱨᱮᱱ ᱠᱷᱟᱲᱭᱟ ᱠᱩᱲᱤ, ᱢᱩᱰᱟᱹ ᱠᱩᱲᱤ, ᱥᱚᱵᱚᱨ ᱠᱩᱲᱤ, ᱦᱳ ᱠᱩᱲᱤ, ᱡᱚᱛᱚ ᱤᱧᱤᱧ ᱵᱟᱯᱞᱟ ᱯᱩᱨᱟᱹᱣ ᱠᱚᱣᱟ, ᱢᱤᱫᱴᱤᱡ ᱠᱟᱛᱮ ᱠᱚ ᱤᱢᱟᱹᱧ ᱢᱟ, ᱡᱮᱢᱚᱱ ᱥᱟᱫᱤ ᱜᱩᱢᱤ ᱠᱟᱛᱮ᱾ ᱛᱟᱦᱚᱞᱮ ᱤᱧᱤᱧ ᱵᱟᱯᱞᱟᱜᱼᱟ, ᱱᱚᱣᱟ ᱤᱧᱟᱹᱜ ᱥᱚᱨᱛᱚ᱾ ᱥᱟᱨᱱᱟᱧ ᱫᱩᱞᱟᱹᱲᱟ, ᱪᱮᱫᱟᱜ ᱵᱟᱹᱧ ᱫᱩᱞᱟᱹᱲᱟ? ᱤᱧᱟᱹᱜ ᱥᱟᱹᱨᱤ ᱫᱷᱚᱨᱚᱢ ᱡᱮᱢᱚᱱᱤᱧ ᱫᱩᱞᱟᱹᱲᱟ, ᱚᱱᱟ ᱦᱚᱸ ᱥᱟᱢᱤᱞ ᱜᱮ᱾ ᱚᱱᱟ ᱧᱮᱞ ᱯᱮ ᱦᱟᱸᱜ, ᱨᱚᱝ ᱦᱟᱸᱜ ᱟᱴᱴᱤᱧ ᱟᱲᱟᱜ ᱫᱟ, ᱟᱴᱴᱤ ᱨᱚᱝ ᱦᱟᱸᱜ, ᱡᱚᱛᱚ ᱨᱚᱝ ᱜᱮ ᱥᱟᱹᱨᱤᱭᱟ᱾ ᱥᱟᱨᱱᱟ ᱦᱚᱸ ᱫᱚᱢᱮᱧ ᱫᱩᱞᱟᱹᱲᱟ᱾ ᱦᱤᱱᱫᱩ ᱦᱚᱸᱧ ᱫᱩᱞᱟᱹᱲᱟ, ᱠᱟᱨᱚᱱ ᱦᱤᱱᱫᱩ ᱨᱮ ᱪᱟᱞᱟᱣ ᱠᱟᱱᱟ ᱠᱚᱢᱚᱞᱮᱥᱚᱨ, ᱯᱚᱫᱽᱫᱚᱥᱨᱤ ᱠᱷᱮᱛᱟᱵᱮ ᱧᱟᱢ ᱟᱠᱟᱫᱼᱟ᱾ ᱡᱮ ᱥᱟᱨᱱᱟ ᱨᱮᱦᱚᱸ ᱡᱩᱫᱤ ᱚᱱᱠᱟ ᱜᱮ ᱤᱧ ᱢᱟᱱᱮ 719ᱴᱤ ᱠᱩᱲᱤ ᱜᱤᱫᱽᱨᱟᱹ ᱠᱚ ᱤᱢᱟᱹᱧᱟᱠᱚ, ᱛᱟᱦᱚᱞᱮ ᱤᱧ ᱦᱚᱸ ᱚᱸᱰᱮᱧ ᱵᱟᱜᱟᱜᱼᱟ, ᱠᱟᱨᱚᱱ ᱚᱸᱰᱮ ᱯᱚᱯᱩᱞᱟᱨᱤᱴᱤ ᱢᱮᱱᱟᱜᱼᱟ᱾ ᱠᱷᱨᱤᱥᱴᱟᱱ ᱦᱚᱸᱧ ᱫᱩᱞᱟᱹᱲᱟ, ᱠᱟᱨᱚᱱ ᱢᱮᱨᱤ ᱦᱟᱸᱥᱫᱟᱭ ᱪᱟᱞᱟᱣ ᱟᱠᱟᱱ ᱛᱟᱵᱚᱱᱟ, ᱟᱵᱚᱨᱮᱱ ᱢᱟᱨᱟᱝ ᱵᱩᱨᱩ ᱥᱚᱭᱛᱟᱱᱮ ᱢᱮᱛᱟᱫᱮ ᱛᱟᱦᱮᱱᱟ᱾ ᱠᱟᱨᱚᱱ ᱥᱟᱹᱨᱤ ᱫᱷᱚᱨᱚᱢ ᱠᱷᱚᱱ ᱦᱚᱸ ᱫᱚ ᱱᱤᱥᱪᱚᱭ ᱚᱱᱟ ᱞᱟᱹᱴᱩ ᱫᱷᱚᱨᱚᱢ ᱠᱟᱱᱟ, ᱛᱚᱵᱮ ᱛᱚ ᱚᱸᱰᱮ ᱠᱚ ᱪᱟᱞᱟᱣ ᱟᱠᱟᱱ ᱛᱟᱵᱚᱱᱟ᱾ ᱟᱪᱪᱷᱟ, ᱤᱥᱞᱟᱢ ᱫᱷᱚᱨᱚᱢ ᱦᱚᱸᱧ ᱫᱩᱞᱟᱹᱲᱟ, ᱠᱟᱨᱚᱱ ᱚᱸᱰᱮ ᱨᱟᱭᱯᱩᱨ ᱨᱮ ᱵᱤᱫᱷᱟᱱ ᱥᱚᱵᱷᱟ ᱨᱮᱱ MLA Mrityunjay Murmu ᱚᱸᱰᱮᱭ ᱪᱟᱞᱟᱣ ᱟᱠᱟᱱ ᱛᱟᱵᱚᱱᱟ, ᱛᱟᱦᱚᱞᱮ ᱩᱱᱤ ᱱᱤᱛᱚᱜ ᱡᱟᱦᱟᱸ ᱵᱚᱦᱚᱜ ᱨᱮ ᱴᱚᱯᱟᱨ ᱠᱚᱭ ᱦᱚᱨᱚᱜ ᱠᱟᱫᱟ, ᱛᱟᱦᱚᱞᱮ ᱱᱤᱥᱪᱚᱭ ᱥᱟᱹᱨᱤ ᱫᱷᱚᱨᱚᱢ ᱠᱷᱚᱱ ᱫᱚ ᱚᱱᱟ ᱫᱚ ᱥᱚᱨᱮᱥ ᱫᱷᱚᱨᱚᱢ ᱠᱟᱱᱟ᱾ ᱤᱧ ᱡᱚᱛᱚ ᱫᱷᱚᱨᱚᱢ ᱜᱤᱧ ᱜᱚᱨᱚᱱᱟ᱾ ᱟᱨ ᱥᱟᱨᱱᱟ ᱫᱷᱚᱨᱚᱢ ᱫᱚ ᱟᱨᱚ ᱵᱮᱥᱤ ᱠᱟᱭᱛᱮᱧ ᱜᱚᱨᱚᱱᱟ᱾ ᱛᱚᱵᱮ ᱩᱱᱠᱩ 719ᱴᱤ ᱜᱩᱥᱴᱤ ᱨᱮ ᱡᱮᱢᱚᱱ ᱟᱹᱫᱤᱵᱟᱹᱥᱤ ᱠᱚ ᱤᱧ ᱥᱟᱫᱤ ᱜᱩᱢᱤ ᱠᱟᱛᱮ ᱵᱟᱯᱞᱟ ᱨᱮᱱᱟᱜ ᱚᱫᱷᱤᱠᱟᱨᱤᱧ ᱧᱟᱢᱟ᱾ ᱟᱨ ᱱᱩᱠᱩ ᱵᱚᱸᱜᱟ ᱵᱩᱨᱩ ᱡᱟᱦᱟᱸᱭ ᱵᱤᱫᱩ ᱪᱟᱸᱫᱟᱱ, ᱦᱮᱸ ᱵᱟᱯᱫᱷᱚᱱ, ᱟᱯᱮ ᱠᱤᱥᱤᱭᱟᱹᱲ ᱨᱮᱱ, ᱟᱯᱮ ᱯᱮ ᱵᱚᱸᱜᱟ ᱵᱩᱨᱩ ᱠᱟᱱᱟ, ᱱᱚᱣᱟ ᱫᱚ ᱥᱟᱹᱨᱤ ᱠᱟᱱ ᱜᱮᱭᱟ᱾ ᱛᱚ ᱟᱞᱮ, ᱤᱧ ᱦᱚᱸ ᱛᱮᱦᱮᱧ 1997-98 ᱠᱷᱚᱱ ᱱᱚᱣᱟ ᱪᱤᱠᱤ ᱨᱮᱱᱟᱜ ᱟᱱᱫᱳᱞᱚᱱ ᱥᱟᱶᱛᱮ ᱪᱤᱠᱤᱧ ᱥᱮᱬᱟ ᱠᱟᱫᱟ, ᱦᱟᱭᱟᱨ ᱚᱞᱟᱨ ᱢᱮᱱᱟᱜ ᱛᱤᱧᱟ, ᱠᱤᱱᱛᱩ ᱵᱚᱸᱜᱟ ᱵᱩᱨᱩ ᱫᱚ ᱵᱟᱠᱚ ᱥᱮᱬᱟ ᱟᱠᱟᱫ ᱞᱮᱭᱟ᱾ ᱛᱚ ᱠᱤᱥᱤᱭᱟᱹᱲ ᱨᱮᱱ ᱱᱟᱭᱠᱮ ᱵᱟᱵᱟᱧ ᱢᱮᱛᱟᱭᱟ, ᱡᱩᱫᱤ ᱚᱱᱟ ᱠᱚ ᱡᱩᱫᱤ ᱟᱢ ᱱᱚᱣᱟ, ᱢᱟᱱᱮ, ᱨᱟᱢᱞᱟᱞ ᱵᱟᱹᱵᱩᱣᱟᱜ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱛᱮᱜᱮ ᱡᱩᱫᱤ ᱟᱢᱮᱢ ᱵᱟᱲᱟᱭ ᱦᱚᱪᱚ ᱞᱮᱭᱟ, ᱡᱮᱢᱚᱱ 56 ᱠᱳᱴᱤ ᱫᱮᱵ ᱫᱮᱵᱟᱞᱳᱠ, ᱦᱮᱸ, ᱵᱟᱦᱟ ᱜᱟᱲ ᱨᱮ ᱪᱤᱞᱤ ᱪᱤᱞᱤ ᱟᱨ ᱱᱩᱠᱤᱱ ᱵᱤᱫᱩ ᱪᱟᱸᱫᱟᱱ ᱫᱚ ᱚᱱᱚᱞ ᱵᱚᱸᱜᱟ ᱡᱩᱫᱤ ᱠᱤᱱ ᱦᱩᱭᱩᱜᱼᱟ, ᱪᱮᱫ ᱪᱮᱫ ᱠᱚᱠᱤᱱ ᱦᱟᱛᱟᱣᱟ, ᱛᱤᱨᱭᱳ ᱵᱟᱱᱟᱢ, ᱦᱮᱸ, ᱥᱮ ᱟᱜᱼᱥᱟᱨ ᱠᱟᱹᱯᱤ, ᱥᱮ ᱠᱟᱹᱯᱤ ᱛᱟᱨᱣᱟᱲᱮ, ᱦᱮᱸ, ᱟᱨ ᱱᱚᱣᱟ ᱠᱚᱫᱚ, ᱱᱚᱣᱟ ᱠᱚ ᱥᱟᱯᱟᱵ, ᱟᱨ ᱪᱮᱫ ᱪᱮᱫ ᱠᱚ ᱥᱟᱯᱟᱵ, ᱱᱚᱜᱼᱚ ᱱᱟ ᱡᱩᱫᱤ ᱱᱤᱛᱚᱜ ᱟᱢᱮᱢ ᱵᱟᱲᱟᱭ ᱦᱚᱪᱚ ᱞᱮᱭᱟ, ᱛᱟᱦᱚᱞᱮ ᱪᱮᱫᱟᱜ ᱵᱟᱞᱮ ᱵᱟᱛᱟᱣ ᱛᱟᱢᱟ? ᱚᱵᱚᱥᱥᱳᱭ ᱞᱮ ᱵᱟᱛᱟᱣ ᱛᱟᱢᱟ᱾ ᱛᱚ ᱱᱤᱭᱟᱹ ᱜᱮ ᱠᱟᱛᱷᱟ ᱫᱚ ᱦᱩᱭᱩᱜ ᱠᱟᱱᱟ, ᱢᱚᱦᱟᱫᱮᱵ ᱵᱟᱹᱵᱩ ᱤᱫᱤ ᱠᱟᱛᱮ ᱡᱟᱦᱟᱸ ᱢᱚᱦᱟᱫᱮᱵ ᱵᱟᱹᱵᱩ ᱫᱚ ᱵᱟᱭ ᱵᱟᱹᱲᱤᱡ ᱠᱟᱫᱟ, ᱦᱮᱸ, ᱟᱨ ᱡᱟᱦᱟᱸ ᱟᱯᱮ ᱞᱟᱹᱴᱩ ᱵᱚᱦᱚᱜ ᱠᱟᱛᱮ ᱡᱟᱦᱟᱸ ᱯᱮ ᱠᱟᱹᱢᱤ ᱟᱠᱟᱫ ᱛᱟᱵᱚᱱᱟ ᱵᱟᱯᱫᱷᱚᱱ ᱠᱚ, ᱟᱵᱚ ᱠᱤᱥᱤᱭᱟᱹᱲ ᱨᱮᱱ ᱢᱟᱹᱡᱷᱤ ᱦᱚᱯᱚᱱ ᱠᱚ, ᱱᱟᱭᱠᱮ ᱵᱟᱵᱟ ᱛᱟᱠᱚ, ᱟᱞᱮ ᱱᱚᱣᱟ ᱥᱟᱹᱨᱤ ᱫᱷᱚᱨᱚᱢ ᱯᱟᱦᱴᱟ ᱥᱮᱫ ᱠᱷᱚᱱ ᱟᱯᱮ ᱥᱟᱭ ᱥᱟᱭ ᱜᱮ ᱢᱟᱱᱚᱛ ᱡᱚᱦᱟᱨ ᱮᱢ ᱠᱟᱛᱮ ᱜᱮᱞᱮ ᱵᱟᱲᱟᱭ ᱦᱚᱪᱚᱭᱮᱫ ᱯᱮᱭᱟ᱾ ᱡᱩᱫᱤ ᱚᱱᱠᱟᱭ ᱵᱷᱩᱞ ᱠᱟᱜ ᱜᱮᱭᱟ, ᱟᱞᱮ ᱛᱚᱞᱮ ᱢᱮᱱ ᱮᱫᱟ ᱡᱮ ᱱᱚᱝᱠᱟ ᱠᱚᱞ ᱠᱚᱱᱯᱷᱟᱨᱮᱱᱥ ᱛᱮ, ᱢᱟᱱᱮ, ᱵᱷᱩᱞ ᱞᱮᱠᱷᱟᱱ ᱜᱮ ᱡᱮ ᱦᱚᱴᱟᱛ ᱩᱱᱤ ᱠᱟᱹᱯᱤ ᱛᱟᱨᱣᱟᱲᱮ ᱩᱫᱩᱜ ᱟᱭᱟ ᱠᱚ, ᱟᱞᱮ ᱫᱚ ᱠᱟᱹᱯᱤ ᱛᱟᱨᱣᱟᱲᱮ ᱫᱚ ᱵᱟᱭ ᱩᱫᱩᱜ ᱠᱟᱫᱟ ᱱᱤᱥᱪᱚᱭ ᱡᱟᱹᱱᱤᱡ ᱠᱷᱟᱱ ᱫᱚ, ᱵᱤᱫᱩ ᱪᱟᱸᱫᱟᱱ ᱵᱳᱭ, ᱦᱤᱛᱟᱹᱞ ᱟᱨ ᱥᱟᱨᱱᱟ ᱫᱷᱚᱨᱚᱢ ᱦᱤᱛᱟᱹᱞ ᱱᱤᱭᱟᱹ ᱠᱚᱜᱮᱭ ᱩᱫᱩᱜ ᱠᱟᱫᱟ᱾ ᱛᱚ ᱟᱯᱮ ᱫᱚᱞᱮ ᱧᱮᱞ ᱠᱮᱫ ᱯᱮᱭᱟ ᱵᱟᱯᱫᱷᱚᱱ, ᱠᱟᱹᱯᱤ, ᱛᱟᱨᱣᱟᱲᱮ, ᱟᱜᱼᱥᱟᱨ, ᱠᱟᱹᱯᱤ, ᱱᱚᱣᱟ ᱠᱚᱯᱮ ᱟᱛᱮ ᱟᱯᱮ ᱫᱚᱯᱮ ᱥᱚᱢᱟᱫᱷᱟᱱ, ᱡᱟᱦᱟᱸ ᱨᱮᱯᱮ ᱧᱟᱢᱮᱭᱟ ᱚᱸᱰᱮ ᱜᱮᱯᱮ ᱜᱚᱡᱮᱭᱟ᱾ ᱛᱚ ᱛᱟᱦᱚᱞᱮ, ᱦᱮᱸ, ᱟᱯᱮᱭᱟᱜ ᱢᱟᱱᱮ ᱦᱤᱛᱟᱹᱞ ᱵᱳᱭ ᱟᱨ ᱵᱤᱫᱩ ᱪᱟᱸᱫᱟᱱᱟᱜ ᱚᱨᱛᱷᱚ ᱥᱟᱥᱛᱨᱚ ᱥᱮ ᱢᱟᱱᱮ ᱫᱷᱚᱨᱢᱚ ᱥᱟᱥᱛᱨᱚ ᱛᱮᱜᱮ ᱛᱟᱦᱚᱞᱮ ᱦᱚᱲ ᱫᱳᱥ ᱞᱮᱠᱷᱟᱱ ᱜᱮ ᱜᱚᱡᱮ ᱦᱩᱭᱩᱜᱼᱟ ᱥᱮ ᱴᱟᱺᱜᱤ ᱛᱟᱨᱣᱟᱲᱮ ᱩᱫᱩᱜᱮᱭᱟ, ᱚᱱᱠᱟ ᱜᱮ ᱠᱤ ᱚᱞ ᱢᱮᱱᱟᱜᱼᱟ ᱦᱤᱛᱟᱹᱞ ᱵᱳᱭ ᱨᱮ ᱦᱳᱠ ᱟᱨ ᱵᱤᱫᱩ ᱪᱟᱸᱫᱟᱱ ᱵᱚᱸᱜᱟ ᱵᱩᱨᱩ ᱨᱮ? ᱛᱚ ᱱᱤᱭᱟᱹ ᱠᱚ ᱠᱟᱹᱴᱤᱡ ᱟᱯᱮ ᱩᱛᱛᱚᱨ ᱯᱮ ᱮᱢᱟ ᱞᱮᱭᱟ᱾ ᱛᱚ ᱟᱨ ᱢᱤᱫᱴᱮᱡ ᱥᱩᱱᱫᱚᱨ ᱢᱳᱦᱚᱱ ᱥᱚᱨᱮᱱ ᱥᱮ ᱪᱤᱞᱤ ᱠᱟᱱᱟ ᱩᱲᱤᱥᱥᱟ ᱨᱮ, ᱮᱱᱟ ᱥᱮᱛᱟᱜ ᱵᱮᱲᱟ ᱦᱚᱸᱞᱮ ᱥᱟᱹᱨᱤ ᱨᱮᱞᱮ ᱟᱹᱜᱩ ᱞᱮᱫᱮᱭᱟ᱾ ᱢᱟᱱᱮ ᱡᱟᱠ ᱡᱩᱫᱤ ᱢᱚᱦᱟᱫᱮᱵ ᱢᱟᱱᱰᱤ ᱯᱷᱟᱸᱥᱤᱭᱮ ᱩᱫᱩᱜ ᱠᱟᱫᱮᱭᱟ ᱡᱮ ᱱᱩᱭ ᱫᱚ ᱯᱷᱟᱸᱥᱤ ᱫᱚᱨᱠᱟᱨ ᱠᱟᱱᱟ, ᱡᱩᱫᱤ ᱯᱷᱟᱸᱥᱤ ᱜᱮ ᱮᱢᱟᱭ, ᱟᱞᱮ ᱞᱮ ᱮᱢᱟ ᱯᱮᱭᱟ, ᱢᱚᱦᱟᱫᱮᱵ ᱢᱟᱱᱰᱤ ᱞᱮ ᱮᱢᱟ ᱯᱮᱭᱟ, ᱟᱞᱮ ᱥᱮ ᱟᱯᱮ ᱥᱟᱢᱟᱝ, ᱟᱞᱮ ᱡᱚᱛᱚ ᱦᱚᱲ ᱜᱚᱴᱟ ᱫᱷᱟᱹᱨᱛᱤ ᱨᱮᱱ ᱦᱚᱲ ᱥᱟᱢᱟᱝ ᱨᱮ ᱯᱷᱟᱸᱥᱤᱭᱮ ᱯᱮ ᱟᱨ ᱩᱱᱤ ᱜᱚᱡᱮ ᱯᱮ, ᱟᱞᱮ ᱞᱮ ᱮᱢᱟ ᱯᱮᱭᱟ, ᱟᱞᱮ ᱞᱮ ᱫᱟᱱ ᱟᱯᱮᱭᱟ᱾ ᱛᱚᱵᱮ ᱞᱮ ᱧᱮᱞ ᱢᱟ ᱡᱮ ᱥᱟᱹᱨᱤ ᱥᱟᱹᱨᱤ, ᱢᱟᱱᱮ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱚᱡᱮ ᱯᱮ, ᱥᱟᱹᱨᱤ ᱥᱟᱹᱨᱤ ᱯᱷᱟᱸᱥᱤᱭᱮ ᱯᱮ, ᱡᱩᱫᱤ ᱟᱯᱮᱭᱟᱜ ᱚᱱᱟ ᱠᱷᱚᱢᱚᱛᱟ ᱢᱮᱱᱟᱜᱼᱟ᱾ ᱠᱤᱱᱛᱩ ᱛᱟᱨ ᱟᱜᱮ ᱛᱚ ᱵᱤᱪᱟᱹᱨ ᱠᱟᱛᱮ ᱧᱮᱞ ᱨᱮᱱᱟᱜ ᱠᱷᱚᱢᱚᱛᱟ ᱢᱮᱱᱟᱜᱼᱟ᱾ ᱟᱫᱚ ᱡᱮᱦᱮᱛᱩ ᱚᱱᱟ ᱯᱷᱟᱸᱥᱤ ᱵᱟᱵᱮᱨ ᱠᱚ ᱩᱫᱩᱜ ᱠᱟᱛᱮ ᱨᱟᱢᱥᱩᱱᱫᱚᱨ ᱥᱚᱨᱮᱱ ᱥᱮ ᱪᱤᱞᱤ ᱠᱟᱱᱟᱭ ᱩᱱᱤ, ᱥᱩᱱᱫᱚᱨ ᱢᱳᱦᱚᱱ ᱥᱮ ᱪᱤᱞᱤ, ᱱᱚᱣᱟ ᱮᱥᱮᱠᱟ ᱨᱮᱱ, ᱩᱲᱤᱥᱥᱟ ᱮᱥᱮᱠᱟ ᱨᱮᱱ ᱥᱚᱢᱯᱟᱫᱚᱠ ᱥᱮ ᱪᱤᱞᱤ ᱠᱟᱱᱟ, ᱟᱫᱚ ᱜᱟᱞᱢᱟᱨᱟᱣ ᱞᱟᱹᱜᱤᱫ ᱛᱮ ᱮᱱᱟᱝ ᱦᱚᱞᱟ ᱦᱚᱸᱞᱮ ᱯᱷᱳᱱ ᱞᱮᱫ ᱛᱟᱦᱮᱱᱟ, ᱯᱷᱳᱱᱮ ᱵᱮᱥᱛᱚ ᱠᱟᱜ ᱠᱟᱱᱟ᱾ ᱟᱨ ᱛᱮᱦᱮᱧ ᱥᱮᱛᱟᱜ ᱵᱮᱲᱟ ᱦᱚᱸᱞᱮ ᱥᱟᱹᱨᱤ ᱨᱮᱞᱮ ᱟᱹᱜᱩ ᱞᱮᱫᱮᱭᱟ, ᱟᱢ ᱥᱟᱹᱨᱤ ᱨᱮ ᱦᱤᱡᱩᱜ ᱢᱮ, ᱥᱟᱹᱨᱤ ᱛᱮ ᱨᱚᱲ ᱢᱮ, ᱱᱚᱰᱮ ᱮᱲᱮ ᱟᱞᱚᱢ ᱨᱚᱲᱟ, ᱮᱲᱮ ᱟᱞᱚᱢ ᱠᱟᱹᱢᱤᱭᱟ᱾ ᱡᱩᱫᱤ ᱟᱞᱮ ᱞᱮ ᱫᱳᱥᱟ ᱵᱚᱭᱦᱟ, ᱟᱯᱮᱭᱟᱜ ᱡᱟᱸᱜᱟ ᱡᱟᱯᱟᱲ ᱨᱮ ᱥᱟᱵ ᱠᱟᱛᱮ ᱞᱮ ᱠᱷᱚᱢᱟ ᱞᱮ ᱦᱟᱛᱟᱣᱟ᱾ ᱟᱯᱮ ᱦᱚᱸ ᱡᱩᱫᱤ ᱯᱮ ᱫᱳᱥᱟ, ᱟᱯᱮ ᱦᱚᱸ ᱚᱱᱠᱟ ᱜᱮ ᱡᱟᱸᱜᱟ ᱡᱟᱯᱟᱲ ᱨᱮ ᱥᱟᱵ ᱠᱟᱛᱮ ᱠᱷᱚᱢᱟ ᱦᱟᱛᱟᱣ ᱯᱮ᱾ ᱟᱞᱮ ᱨᱮ ᱢᱚᱦᱟᱫᱮᱵ ᱢᱟᱱᱰᱤ ᱡᱩᱫᱤ ᱫᱳᱥ ᱫᱚᱦᱚ ᱟᱠᱟᱜᱼᱟ, ᱦᱮᱸ, ᱡᱮᱢᱚᱱ ᱠᱩᱢᱵᱽᱲᱩ, ᱥᱚᱨᱟᱥᱚᱨᱤ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱠᱩᱢᱵᱽᱲᱩ ᱵᱟᱭ ᱢᱮᱱ ᱠᱟᱫᱮᱭᱟ᱾ ᱟᱵᱚ ᱚᱞ ᱪᱤᱠᱤ ᱨᱮᱱ ᱟᱹᱰᱤ ᱜᱟᱱ ᱜᱩᱨᱩ ᱢᱮᱱᱟᱜ ᱠᱚᱣᱟ᱾ ᱢᱤᱫᱴᱤᱡ ᱢᱚᱡᱽ ᱫᱟᱸᱫᱮ ᱨᱮ ᱟᱸᱠ ᱵᱮᱱᱟᱣ ᱢᱮᱱᱟᱭᱟ, ᱩᱱᱤ ᱦᱩᱭᱩᱜ ᱠᱟᱱᱟᱭ ᱠᱚᱵᱤ ᱜᱩᱨᱩ ᱥᱟᱹᱫᱷᱩ ᱨᱟᱢᱪᱟᱸᱫᱽ, ᱯᱚᱱᱰᱤᱛ ᱨᱚᱜᱷᱩᱱᱟᱛᱷ ᱢᱩᱨᱢᱩ᱾ ᱱᱚᱜᱼᱚ ᱱᱟ ᱫᱩᱢᱠᱟᱹ ᱥᱮᱫ ᱨᱮ ᱢᱤᱫᱴᱮᱱ ᱱᱟᱣᱟ ᱢᱤᱫᱴᱤᱡ ᱚᱰᱚᱠ ᱠᱟᱫᱟᱭ᱾ ᱦᱮᱸ, ᱚᱱᱟ ᱠᱚ ᱪᱤᱠᱤ ᱨᱮᱱᱟᱜ ᱡᱚᱛᱚᱭ ᱯᱟᱴᱷᱟᱣ ᱠᱟᱫᱤᱧᱟ, ᱛᱚᱵᱮ ᱟᱹᱱᱤᱡ ᱩᱱᱤᱭᱮ ᱞᱟᱹᱭ ᱠᱟᱫᱟ᱾ ᱚᱸᱰᱮ ᱢᱤᱫᱴᱤᱡ ᱢᱮᱱᱟᱭᱟ᱾ ᱛᱟᱨᱯᱚᱨᱮ ᱱᱚᱰᱮ ᱠᱷᱚᱭᱨᱟᱥᱩᱞᱤ ᱨᱮ, ᱱᱚᱰᱮ ᱥᱤᱞᱫᱟᱹ ᱥᱮᱫ ᱨᱮ ᱠᱷᱚᱭᱨᱟᱥᱩᱞᱤ ᱥᱮᱫ ᱨᱮ ᱢᱤᱫᱴᱮᱱᱮ ᱚᱰᱚᱠ ᱠᱟᱫᱟ᱾ ᱦᱮᱸ, ᱛᱟᱦᱞᱮ ᱱᱚᱝᱠᱟ ᱯᱩᱱᱭᱟᱹ ᱠᱚ ᱦᱩᱭᱱᱟ᱾ ᱟᱨ ᱛᱤᱱᱟᱹᱜ, ᱢᱚᱬᱮ ᱜᱚᱴᱮᱡ ᱩᱫᱩᱜ ᱟᱠᱟᱫᱤᱧᱟ᱾ ᱟᱫᱚ ᱚᱠᱚᱭᱴᱟᱜ ᱜᱩᱨᱩ ᱦᱟᱸᱜ ᱮᱠᱷᱚᱱ ᱧᱩᱛᱩᱢ ᱧᱩᱢ ᱠᱟᱛᱮ ᱫᱚ ᱚᱸᱰᱮ ᱠᱚᱢᱮᱱᱴ ᱨᱮᱦᱚᱸ ᱵᱟᱹᱧ ᱧᱮᱞ ᱮᱫᱟ ᱡᱮ ᱟᱯᱮ ᱨᱮᱱ ᱚᱞ ᱜᱩᱨᱩ ᱫᱚᱭ ᱠᱩᱢᱵᱽᱲᱩ ᱜᱮᱭᱟ, ᱟᱨ ᱡᱟᱦᱟᱸᱭ ᱠᱚ ᱜᱩᱨᱩ ᱫᱚᱭ ᱠᱩᱢᱵᱽᱲᱩ ᱜᱮᱭᱟ, ᱩᱱᱤ ᱫᱚ ᱠᱩᱢᱵᱽᱲᱩ ᱜᱮ ᱥᱮᱬᱟ ᱟᱠᱟᱫ᱾ ᱛᱚ ᱚᱠᱚᱭᱴᱟᱜ ᱚᱞ ᱜᱩᱨᱩ ᱠᱟᱱᱟ ᱦᱟᱸᱜ, ᱚᱸᱰᱮ ᱫᱚ ᱠᱤᱱᱛᱩ ᱚᱞ ᱵᱟᱹᱱᱩᱜᱼᱟ᱾ ᱚᱱᱟᱛᱮ ᱟᱵᱚ ᱵᱚᱱ ᱵᱟᱵᱚᱱ ᱢᱮᱱ ᱫᱟᱲᱮᱭᱟᱜᱼᱟ ᱡᱮ ᱢᱚᱦᱟᱫᱮᱵ ᱢᱟᱱᱰᱤ ᱫᱚ ᱯᱚᱱᱰᱤᱛ ᱨᱚᱜᱷᱩᱱᱟᱛᱷ ᱢᱩᱨᱢᱩ ᱜᱮ ᱠᱩᱢᱵᱽᱲᱩᱭ ᱢᱮᱛᱟ ᱫᱮᱭᱟ, ᱚᱱᱟ ᱫᱚ ᱯᱚᱨᱤᱥᱠᱟᱨ ᱵᱟᱝ ᱧᱮᱞᱚᱜ ᱠᱟᱱᱟ ᱚᱸᱰᱮ᱾ ᱛᱚ ᱡᱟᱠ, ᱢᱟᱹᱱᱢᱤ ᱨᱚᱲ ᱞᱮᱠᱷᱟᱱ ᱜᱮᱠᱚ ᱵᱷᱩᱞᱟ, ᱟᱨ ᱵᱟᱹᱲᱤᱡᱟᱠᱚ, ᱠᱟᱹᱢᱤ ᱞᱮᱠᱷᱟᱱ ᱠᱚ ᱵᱟᱹᱲᱤᱡᱟ, ᱧᱮᱞ ᱞᱮᱠᱷᱟᱡ ᱠᱚ ᱧᱮᱞ ᱵᱟᱹᱲᱤᱡᱟ, ᱢᱚᱱᱮ ᱞᱮᱠᱷᱟᱡ ᱠᱚ ᱢᱚᱱᱮ ᱵᱟᱹᱲᱤᱡᱟ, ᱱᱚᱣᱟ ᱠᱚᱫᱚ᱾ ᱟᱫᱚ ᱚᱱᱟᱛᱮ ᱨᱚᱲ ᱵᱟᱹᱲᱤᱡ ᱜᱚᱸᱥᱟᱭ, ᱠᱟᱹᱢᱤ ᱵᱟᱹᱲᱤᱡ, ᱧᱮᱞ ᱵᱟᱹᱲᱤᱡ ᱜᱚᱸᱥᱟᱭ, ᱢᱚᱱᱮ ᱵᱟᱹᱲᱤᱡ, ᱤᱠᱟᱹ ᱠᱟᱞᱮ ᱢᱮ ᱜᱚᱸᱥᱟᱭ, ᱠᱷᱚᱢᱟ ᱠᱟᱞᱮ ᱢᱮ᱾ ᱛᱟᱲᱟᱢ ᱧᱮᱧᱮᱞ ᱢᱮᱫ ᱛᱮᱞᱮ ᱠᱟᱬᱟ ᱜᱮᱭᱟ, ᱟᱨ ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱞᱮ ᱛᱚᱦᱚᱫᱚᱜ ᱜᱮᱭᱟ, ᱵᱩᱡᱽ ᱢᱟᱹᱱᱢᱤ ᱜᱮᱞᱮ ᱚᱵᱩᱡᱽ ᱜᱮᱭᱟ, ᱤᱠᱟᱹ ᱠᱟᱞᱮ ᱢᱮ ᱜᱚᱸᱥᱟᱭ, ᱠᱷᱚᱢᱟ ᱠᱟᱞᱮ ᱢᱮ᱾ ᱡᱟᱠ ᱵᱚᱭᱦᱟ, ᱫᱷᱟᱹᱨᱛᱤ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱡᱮ ᱟᱞᱮ ᱠᱷᱚᱱ ᱢᱟᱨᱟᱝ ᱢᱮᱱᱟᱜ ᱯᱮᱭᱟ, ᱩᱱᱠᱩ ᱡᱩᱫᱤ ᱱᱚᱣᱟ ᱟᱞᱮ ᱞᱮ ᱵᱷᱩᱞᱮᱫ ᱠᱷᱟᱱ, ᱱᱚᱣᱟ ᱵᱤᱪᱟᱹᱨ ᱨᱮ ᱟᱞᱮ ᱟᱯᱮᱭᱟᱜ ᱡᱟᱸᱜᱟ ᱪᱟᱯᱟᱲ ᱨᱮ ᱤᱠᱟᱹ ᱞᱮ ᱠᱷᱚᱡᱚᱜ ᱠᱟᱱᱟ᱾ ᱟᱨ ᱡᱩᱫᱤ ᱱᱚᱣᱟ ᱫᱚ ᱢᱟᱱᱮ ᱱᱚᱜᱼᱚᱭ ᱵᱤᱫᱩ ᱪᱟᱸᱫᱟᱱ, ᱢᱚᱦᱟᱫᱮᱵ ᱢᱟᱱᱰᱤ ᱟᱨ ᱯᱚᱥᱪᱤᱢ ᱢᱮᱫᱤᱱᱤᱯᱩᱨ ᱨᱮᱱᱟᱜ ᱠᱮᱥᱤᱭᱟᱲᱤ ᱟᱹᱛᱩ ᱨᱮ ᱡᱟᱦᱟᱸ ᱱᱟᱭᱠᱮ ᱵᱟᱵᱟ ᱛᱟᱠᱚ ᱡᱟᱦᱟᱸ ᱠᱚ ᱟᱹᱨᱤ ᱟᱪᱚᱨᱚᱱ ᱠᱟᱫᱟ ᱢᱚᱦᱟᱫᱮᱵ ᱵᱤᱨᱩᱫᱽ ᱛᱮ, ᱡᱩᱫᱤ ᱢᱟᱱᱮ ᱵᱮᱥ ᱵᱟᱹᱲᱤᱡ ᱱᱚᱣᱟ ᱛᱩᱞᱟᱹ ᱡᱚᱠᱷᱟᱭ ᱛᱟᱵᱚᱱ ᱯᱮ᱾ ᱟᱨ ᱱᱚᱣᱟ ᱠᱚᱢᱮᱱᱴ ᱵᱚᱠᱥ ᱨᱮ ᱞᱟᱭᱤᱠ ᱛᱮ, ᱥᱮᱭᱟᱨ ᱛᱮ, ᱥᱟᱵᱥᱠᱨᱟᱭᱤᱵ ᱠᱟᱛᱮ ᱮᱵᱚᱝ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱮᱵᱚᱝ ᱡᱩᱫᱤ ᱢᱚᱦᱟᱫᱮᱵ ᱢᱟᱱᱰᱤ ᱡᱚᱛᱷᱟᱛ ᱜᱮ ᱡᱩᱫᱤ ᱵᱟᱹᱲᱤᱡ ᱠᱟᱜ ᱛᱟᱵᱚᱱᱟᱭ, ᱛᱟᱦᱚᱞᱮ ᱚᱱᱟ ᱦᱚᱸ ᱵᱟᱨ ᱯᱮ ᱫᱤᱱ ᱵᱷᱤᱛᱤᱨ ᱛᱮᱜᱮ ᱞᱮ ᱵᱟᱲᱟᱭ ᱦᱚᱪᱚ ᱯᱮᱭᱟ᱾ ᱟᱞᱮ ᱵᱤᱥᱥᱚ ᱫᱚᱨᱵᱟᱨ ᱱᱚᱰᱮ ᱥᱟᱹᱨᱤ ᱫᱷᱚᱨᱚᱢ ᱥᱟᱹᱨᱤ ᱵᱤᱪᱟᱹᱨ ᱞᱟᱹᱜᱤᱫ ᱵᱤᱥᱥᱚ ᱫᱚᱨᱵᱟᱨ ᱱᱚᱰᱮ ᱞᱮ ᱰᱟᱠᱟᱣᱟ ᱡᱮ ᱢᱚᱦᱟᱫᱮᱵ ᱢᱟᱱᱰᱤ ᱵᱟᱹᱲᱤᱡ ᱠᱟᱫᱟᱭ, ᱛᱟᱦᱚᱞᱮ ᱱᱚᱰᱮ ᱡᱟᱦᱟᱸᱭ ᱠᱚ ᱯᱷᱟᱹᱥᱤ ᱵᱟᱵᱮᱨ ᱵᱚᱱ ᱩᱫᱩᱜ ᱟᱭ ᱠᱟᱱᱟ, ᱛᱟᱦᱚᱞᱮ ᱚᱱᱟ ᱵᱤᱪᱟᱹᱨ ᱠᱟᱛᱮ ᱚᱸᱰᱮ ᱯᱷᱟᱹᱥᱤ ᱵᱚᱱ ᱮᱢᱟᱭᱟ᱾ ᱟᱨ ᱡᱩᱫᱤ ᱢᱚᱦᱟᱫᱮᱵ ᱢᱟᱱᱰᱤᱭᱮ ᱵᱟᱹᱲᱤᱡ ᱠᱟᱫᱟ, ᱛᱟᱦᱚᱞᱮ ᱩᱱᱠᱩ ᱠᱮᱥᱤᱭᱟᱲᱤ ᱟᱹᱛᱩ ᱨᱮᱱ ᱡᱮ ᱱᱟᱭᱠᱮ ᱵᱟᱵᱟ ᱛᱟᱠᱚ ᱡᱟᱦᱟᱸ ᱨᱟᱯᱟᱜᱮ ᱠᱟᱱᱟ ᱠᱚ, ᱚᱱᱠᱟ ᱵᱚᱱ ᱨᱟᱠᱟᱵᱮᱜᱼᱟ, ᱱᱚᱰᱮ ᱵᱤᱥᱥᱚ ᱫᱚᱨᱵᱟᱨ ᱟᱞᱮ ᱜᱮᱞᱮ ᱦᱚᱦᱚᱭᱟ, ᱟᱞᱮ ᱜᱮᱞᱮ ᱪᱟᱞ ᱟᱯᱮᱭᱟ᱾ ᱟᱨ ᱡᱩᱫᱤ ᱵᱟᱭ ᱵᱟᱹᱲᱤᱡ ᱠᱟᱫᱟ, ᱛᱟᱦᱚᱞᱮ ᱟᱞᱮ ᱛᱚᱣᱟ ᱛᱮᱞᱮ ᱢᱟᱱᱮ ᱩᱢᱮ ᱠᱟᱱᱟ᱾ ᱦᱮᱸ, ᱟᱨ ᱛᱚᱣᱟ ᱛᱮᱞᱮ ᱩᱢᱮ ᱠᱟᱱ ᱜᱮᱭᱟ, ᱠᱟᱨᱚᱱ ᱱᱩᱭ ᱫᱚ ᱟᱞᱮ ᱫᱚ ᱵᱤᱪᱟᱹᱨ ᱨᱮ ᱵᱟᱹᱲᱤᱡ ᱵᱟᱞᱮ ᱧᱮᱞ ᱫᱟᱲᱮᱭᱟᱭ ᱠᱟᱱᱟ᱾ ᱛᱚ ᱡᱟᱠ, ᱟᱞᱮ ᱞᱮ ᱵᱮᱥ ᱟᱠᱟᱫ, ᱟᱯᱮ ᱯᱮ ᱵᱮᱥ ᱟᱠᱟᱫ, ᱟᱞᱮ ᱞᱮ ᱵᱟᱹᱲᱤᱡ ᱟᱠᱟᱫ, ᱟᱯᱮ ᱯᱮ ᱵᱟᱹᱲᱤᱡ ᱟᱠᱟᱫ, ᱱᱚᱣᱟ ᱡᱮᱢᱚᱱ ᱵᱤᱪᱟᱹᱨ ᱛᱟᱞᱟᱛᱮ ᱦᱩᱭᱩᱜ ᱢᱟ, ᱱᱚᱣᱟ ᱜᱮ ᱡᱮ ᱩᱱᱤ ᱫᱮᱱ ᱠᱮᱥ ᱨᱮᱵᱚᱱ ᱠᱷᱟᱹᱲᱮᱭᱟ, ᱦᱮᱸ, ᱚᱱᱟ ᱫᱚ ᱥᱟᱱᱛᱟᱞ ᱥᱚᱝᱥᱠᱨᱤᱛᱤ ᱨᱮᱫᱚ ᱵᱟᱹᱱᱩᱜᱼᱟ᱾ ᱟᱵᱚᱣᱟᱜ ᱵᱤᱪᱟᱹᱨ ᱵᱤᱵᱷᱟᱜᱽ ᱛᱤᱱᱟᱹᱜ ᱨᱚᱠᱚᱢ ᱢᱮᱱᱟᱜᱼᱟ, ᱚᱱᱟ ᱦᱚᱸᱧ ᱞᱟᱹᱭ ᱫᱟ᱾ ᱯᱨᱚᱛᱷᱚᱢᱚᱛᱚ ᱵᱤᱪᱟᱹᱨ ᱢᱮᱱᱟᱜᱼᱟ ᱟᱹᱛᱩ ᱢᱟᱹᱡᱷᱤ ᱢᱟᱰᱮᱨ ᱵᱤᱪᱟᱹᱨ ᱵᱮᱵᱚᱥᱛᱷᱟ, ᱫᱤᱛᱤᱭᱚᱛᱚ ᱢᱮᱱᱟᱜᱼᱟ ᱯᱚᱲᱚᱥ ᱢᱟᱹᱡᱷᱤ ᱢᱟᱰᱮᱨ ᱵᱤᱪᱟᱹᱨ ᱵᱮᱵᱚᱥᱛᱷᱟ, ᱛᱟᱨᱯᱚᱨᱮ ᱛᱨᱤᱛᱤᱭᱚᱛᱚ ᱢᱮᱱᱟᱜᱼᱟ ᱤᱭᱟᱹ, ᱱᱚᱜᱼᱚ ᱱᱟ ᱯᱩᱲᱥᱤ, ᱯᱚᱲᱚᱥ ᱢᱟᱱᱮ ᱦᱩᱭᱩᱜ ᱠᱟᱱᱟ, ᱛᱟᱨᱯᱚᱨᱮ ᱯᱤᱲ ᱵᱤᱪᱟᱹᱨ ᱵᱮᱵᱚᱥᱛᱷᱟ, ᱛᱟᱨᱯᱚᱨᱮ ᱯᱟᱨᱜᱟᱱᱟ ᱢᱚᱦᱚᱞ ᱵᱤᱪᱟᱹᱨ ᱵᱮᱵᱚᱥᱛᱷᱟ, ᱛᱟᱨᱯᱚᱨᱮ ᱞᱚ ᱢᱚᱦᱚᱞ, ᱤᱭᱟᱹ, ᱢᱚᱦᱚᱞ, ᱞᱚ ᱢᱚᱦᱚᱞ, ᱱᱚᱝᱠᱟ ᱵᱤᱪᱟᱹᱨ᱾ ᱟᱫᱚ ᱞᱚ ᱢᱚᱦᱚᱞ ᱵᱤᱪᱟᱹᱨ ᱨᱮ ᱟᱞᱮ ᱰᱟᱠᱟᱣᱟᱞᱮ ᱱᱩᱭ ᱢᱚᱦᱟᱫᱮᱵ ᱵᱟᱹᱵᱩ ᱛᱟᱠᱚ, ᱟᱞᱮ ᱡᱚᱢ ᱞᱮ ᱮᱢᱟ ᱯᱮᱭᱟ, ᱛᱚᱵᱮ ᱚᱱᱟ ᱥᱟᱹᱨᱤ ᱵᱤᱪᱟᱹᱨ ᱡᱮᱢᱚᱱ ᱦᱩᱭᱩᱜ ᱢᱟ᱾ ᱛᱚ ᱡᱟᱠ, ᱱᱚᱜᱼᱚᱭ ᱱᱚᱣᱟ ᱡᱟᱦᱟᱸ ᱠᱚ ᱡᱩᱠᱛᱤ ᱨᱮᱱᱟᱜ ᱠᱟᱛᱷᱟ ᱞᱮ ᱫᱤᱥᱚᱢ ᱦᱚᱲ ᱞᱮ ᱥᱚᱫᱚᱨᱟᱫ ᱯᱮᱭᱟ, ᱛᱚ ᱵᱮᱥ ᱟᱨ ᱵᱟᱹᱲᱤᱡ ᱱᱚᱣᱟ ᱟᱯᱮ ᱛᱩᱞᱟᱹ ᱡᱚᱠᱷᱟᱭ ᱯᱮ᱾ ᱟᱨ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ, ᱢᱟᱱᱚᱛᱟᱱ ᱨᱟᱢᱞᱟᱞ ᱢᱟᱱᱰᱤ ᱵᱟᱹᱵᱩ, ᱱᱚᱣᱟ ᱯᱟᱥᱱᱟᱣ ᱜᱟᱯᱟ ᱜᱮᱞᱮ ᱢᱮᱛᱟᱭ ᱠᱟᱱᱟ᱾ ᱛᱚ ᱡᱟᱠ, ᱤᱧᱦᱚᱸ ᱢᱩᱪᱟᱹᱫ ᱨᱮᱫᱚ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱟᱨ ᱥᱟᱹᱨᱤ ᱫᱷᱚᱨᱚᱢ ᱯᱷᱟᱭᱴᱟᱨ ᱜᱨᱩᱯ ᱥᱮᱱ ᱠᱷᱚᱱ ᱟᱨ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱥᱟᱱᱟᱢ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱹᱨᱤ ᱫᱷᱚᱨᱚᱢ, ᱥᱟᱹᱨᱤ ᱵᱤᱪᱟᱹᱨᱚᱠ ᱠᱚᱴᱷᱮᱱ ᱞᱟᱥᱟᱲᱦᱮᱫ ᱜᱮ ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ ᱪᱟᱞᱟᱜ ᱯᱮᱭᱟᱹᱧ᱾ ᱟᱨ ᱠᱟᱹᱴᱤᱡ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱚᱦᱟᱜᱽ ᱫᱩᱞᱟᱹᱲ ᱪᱟᱞ ᱠᱟᱛᱮ ᱤᱧᱟᱹᱜ ᱱᱚᱣᱟ ᱠᱟᱛᱷᱟ ᱠᱚᱫᱚᱧ ᱢᱩᱪᱟᱹᱫ ᱠᱮᱫᱟ᱾ ᱟᱪᱪᱷᱟ, ᱨᱟᱢᱞᱟᱞ ᱵᱟᱹᱵᱩ, ᱢᱟ ᱟᱹᱰᱤ ᱜᱷᱟᱹᱲᱤᱡ ᱜᱮᱞᱮ ᱜᱟᱞᱢᱟᱨᱟᱣ ᱠᱮᱫᱟ, ᱟᱢ ᱦᱚᱸ ᱢᱤᱫ ᱵᱟᱨ ᱠᱟᱛᱷᱟ ᱢᱮᱱ ᱛᱟᱵᱚᱱ ᱢᱮ ᱟᱨ ᱱᱚᱣᱟ ᱫᱤᱥᱚᱢ ᱦᱚᱲ ᱵᱟᱲᱟᱭ ᱦᱚᱪᱚ ᱠᱚ ᱛᱟᱵᱚᱱ ᱢᱮ᱾ ᱦᱳᱭ᱾ ᱨᱟᱢᱞᱟᱞ ᱵᱟᱹᱵᱩ᱾ ᱫᱟᱫᱟ, ᱚᱱᱟ ᱢᱟᱲᱟᱝ ᱨᱮ ᱤᱧ ᱢᱤᱫᱴᱮᱡ ᱠᱟᱛᱷᱟᱧ ᱞᱟᱹᱭᱟ᱾ ᱦᱮᱸ᱾ ᱤᱧ ᱥᱩᱵᱨᱚᱛᱚ ᱴᱩᱰᱩ, ᱥᱚᱵᱷᱟᱯᱚᱛᱤ ᱱᱚᱣᱟ ᱫᱟᱫᱟᱣᱟᱜ ᱡᱟᱦᱟᱸ ᱵᱟᱱᱫᱚᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱢᱮᱱᱟᱜᱼᱟ ᱚᱸᱰᱮ ᱨᱮᱱ᱾ ᱛᱚ ᱱᱚᱣᱟ ᱠᱟᱛᱷᱟᱧ ᱞᱟᱹᱭᱫᱟ, ᱟᱵᱚᱣᱟᱜ ᱥᱚᱝᱵᱤᱫᱷᱟᱱ ᱨᱮᱦᱚᱸ ᱢᱤᱫᱴᱤᱡ ᱢᱚᱛ ᱯᱨᱚᱠᱟᱥ, ᱢᱚᱛ ᱯᱨᱚᱠᱟᱥ ᱢᱮᱱ ᱫᱚ ᱦᱩᱭᱩᱜ ᱠᱟᱱᱟ ᱟᱢᱟᱜ ᱠᱟᱛᱷᱟ ᱨᱚᱲ ᱨᱮᱱᱟᱜ ᱟᱹᱭᱫᱟᱹᱨ ᱢᱮᱱᱟᱜᱼᱟ, ᱦᱚᱠ ᱟᱹᱭᱫᱟᱹᱨ᱾ ᱟᱫᱚ ᱚᱱᱟ ᱠᱟᱛᱷᱟ ᱨᱚᱲ ᱢᱮ, ᱥᱟᱫᱷᱤᱱ ᱵᱷᱟᱵ ᱛᱮᱢ ᱨᱚᱲ ᱫᱟᱲᱮᱭᱟᱜᱼᱟ, ᱢᱮᱱᱫᱚ ᱵᱮᱥᱟᱜ ᱦᱚᱸ ᱵᱟᱹᱲᱤᱡᱟᱜ ᱦᱚᱸᱢ ᱨᱚᱲ ᱫᱟᱲᱮᱭᱟᱜᱼᱟ᱾ ᱠᱤᱱᱛᱩ ᱱᱩᱠᱩ ᱡᱟᱦᱟᱸ ᱠᱮᱥᱤᱭᱟᱲᱤ ᱨᱮ ᱡᱟᱦᱟᱸ ᱢᱟᱱᱮ ᱯᱨᱚᱫᱚᱨᱥᱚᱱ ᱠᱮᱫᱟ ᱠᱚ, ᱡᱟᱦᱟᱸ ᱠᱚ ᱩᱫᱩᱜ ᱠᱮᱫᱟ ᱠᱟᱹᱯᱤ ᱛᱟᱨᱣᱟᱲᱮ ᱟᱛᱮ, ᱵᱟᱹᱭᱨᱤ ᱵᱚᱱ ᱦᱮᱞᱮᱡ ᱠᱚᱣᱟ, ᱡᱟᱦᱟᱸᱭ ᱜᱮ ᱵᱤᱨᱩᱫ ᱟᱠᱚ ᱩᱱᱠᱩ ᱵᱚᱱ ᱦᱮᱞᱮᱡ ᱠᱚᱣᱟ, ᱱᱚᱣᱟ ᱫᱚ ᱵᱮᱥ ᱫᱚ ᱵᱟᱞᱮ ᱢᱮᱛᱟᱜ ᱠᱟᱱᱟ ᱟᱨ ᱪᱮᱫ᱾ ᱠᱟᱨᱚᱱ ᱡᱚᱛᱚ ᱦᱚᱲᱜᱮ ᱟᱠᱚ ᱦᱚᱸ ᱢᱚᱛ ᱠᱚ ᱯᱨᱚᱠᱟᱥ ᱫᱟᱲᱮᱭᱟᱜᱼᱟ, ᱵᱤᱨᱩᱫ ᱠᱚ ᱯᱨᱚᱠᱟᱥ ᱫᱟᱲᱮᱭᱟᱜᱼᱟ, ᱚᱱᱟ ᱨᱮᱱᱟᱜ ᱵᱤᱪᱟᱹᱨ ᱦᱩᱭᱩᱜᱼᱟ, ᱵᱤᱪᱟᱹᱨᱟᱵᱚᱱ᱾ ᱠᱤᱱᱛᱩ ᱱᱚᱝᱠᱟ ᱠᱟᱛᱮᱫ ᱫᱚ ᱡᱟᱦᱟᱸᱭ ᱵᱤᱨᱳᱫᱷᱤ ᱯᱚᱠᱠᱷᱚ ᱥᱮ ᱵᱤᱨᱩᱫ ᱟᱲᱟᱝ ᱫᱚᱢᱟᱣ ᱨᱮᱱᱟᱜ ᱥᱮ ᱫᱚᱢᱤᱭᱮ ᱨᱟᱠᱷᱟ ᱡᱟᱦᱟᱸ ᱫᱚᱠᱚ ᱢᱮᱱ, ᱱᱚᱣᱟ ᱫᱚ ᱵᱟᱝ ᱥᱚᱢᱵᱷᱚᱵᱚᱜᱼᱟ, ᱵᱟᱝ ᱦᱩᱭ ᱠᱟᱱᱟ ᱟᱨ ᱵᱟᱝ ᱦᱩᱭ ᱫᱟᱲᱮᱭᱟᱜᱼᱟ᱾ ᱚᱱᱟᱛᱮ ᱡᱚᱛᱚ ᱦᱚᱲ ᱱᱟᱯᱟᱭ ᱱᱟᱯᱟᱭ ᱛᱮ ᱵᱤᱪᱟᱹᱨᱟᱵᱚᱱ, ᱛᱩᱞᱟᱹ ᱡᱚᱠᱷᱟᱭᱟᱵᱚᱱ, ᱦᱮᱸ᱾ ᱱᱚᱣᱟ ᱢᱮᱱ ᱠᱟᱛᱮ ᱜᱮ ᱢᱩᱪᱟᱹᱫ ᱛᱟᱵᱚᱱᱟ᱾ ᱟᱪᱪᱷᱟ, ᱨᱚᱵᱤᱞᱟᱞ ᱵᱟᱹᱵᱩ ᱛᱚ ᱞᱟᱹᱭ ᱞᱟᱹᱜᱤᱫ ᱠᱟᱱ ᱛᱟᱦᱮᱸ, ᱨᱚᱵᱤᱞᱟᱞ ᱵᱟᱹᱵᱩ ᱞᱟᱹᱭ ᱢᱮ ᱵᱟᱨ ᱠᱟᱛᱷᱟ᱾ ᱦᱮᱸ? ᱨᱚᱵᱤᱞᱟᱞ ᱵᱟᱹᱵᱩ ᱮᱱᱟᱱ ᱞᱟᱹᱭ ᱛᱟᱦᱮᱸᱫ, ᱛᱟᱭᱚᱢ ᱛᱤᱧ ᱞᱟᱹᱭ ᱛᱟᱵᱚᱱᱟ᱾ ᱦᱮᱸ, ᱟᱸᱡᱚᱢᱮᱫ ᱛᱟᱵᱚᱱᱟᱹᱧ ᱡᱚᱛᱚ᱾ ᱟᱪᱪᱷᱟ, ᱤᱧ ᱠᱟᱹᱴᱤᱡ ᱜᱟᱱ ᱵᱟᱲᱟᱭ ᱥᱟᱱᱟᱧ ᱠᱟᱱ ᱛᱟᱵᱚᱱᱟ᱾ ᱟᱪᱪᱷᱟ, ᱱᱚᱣᱟ ᱫᱚ ᱯᱨᱚᱪᱟᱨᱚᱜ ᱛᱟᱵᱚᱱᱟ ᱛᱚ? ᱦᱮᱸ, ᱯᱨᱚᱪᱟᱨ᱾ ᱦᱮᱸ, ᱦᱮᱸ, ᱯᱨᱚᱪᱟᱨᱚᱜᱼᱟ᱾ ᱟᱪᱪᱷᱟ, ᱯᱨᱚᱪᱟᱨᱚᱜᱼᱟ᱾ ᱦᱟᱯᱮ, ᱤᱧ ᱠᱟᱹᱴᱤᱡ ᱜᱟᱱ ᱦᱟᱸᱜ ᱢᱤᱫ ᱨᱩᱛᱤ ᱠᱟᱹᱴᱤᱡ ᱤᱧ ᱠᱩᱞᱤᱭᱮᱫ ᱯᱮ ᱛᱟᱵᱚᱱᱟ ᱠᱟᱹᱴᱤᱡ᱾ ᱟᱪᱪᱷᱟ, ᱨᱟᱢᱞᱟᱞ ᱢᱟᱱᱰᱤ ᱢᱤᱫᱴᱤᱡ ᱧᱩᱛᱩᱢ ᱯᱮ ᱞᱟᱹᱭᱮᱫ ᱛᱟᱵᱚᱱᱟ, ᱱᱩᱭᱟᱜ ᱠᱟᱹᱴᱤᱡ ᱵᱮᱯᱟᱨ ᱤᱧ ᱠᱟᱹᱴᱤᱡ ᱞᱟᱹᱭᱟᱹᱧ ᱛᱟᱵᱚᱱᱟᱯᱮ᱾ ᱱᱩᱭ ᱫᱚ ᱪᱮᱫ ᱞᱮᱠᱟ ᱠᱟᱱ ᱛᱟᱵᱚᱱᱟᱭ? ᱠᱟᱹᱴᱤᱡ ᱵᱟᱹᱧ ᱵᱩᱡᱽ ᱫᱟᱲᱮᱭᱟᱭ ᱠᱟᱱᱟ᱾ ᱱᱩᱭ ᱫᱚ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮᱱ ᱪᱟᱪᱞᱟᱣᱤᱡ᱾ ᱨᱤᱯᱳর্ᱴᱟᱨ ᱠᱟᱱᱟᱭ᱾ ᱨᱤᱯᱳর্ᱴᱟᱨ, ᱚᱱᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮᱱ ᱢᱟᱹᱞᱤᱠ᱾ ᱟᱫᱚ ᱱᱚᱰᱮ ᱠᱷᱚᱡ ᱜᱮ ᱡᱚᱛᱚ ᱨᱚᱠᱚᱢᱟᱜ ᱯᱨᱳᱜᱨᱟᱢ ᱟᱵᱚᱣᱟᱜ ᱵᱨᱚᱰᱠᱟᱥᱴᱚᱜ ᱠᱟᱱᱟ, ᱢᱟᱱᱮ ᱟᱵᱚ ᱛᱚᱨᱚᱯ ᱦᱚᱸ ᱟᱵᱚᱣᱟᱜ ᱵᱤᱵᱷᱤᱱᱱᱚ ᱯᱨᱳᱜᱨᱟᱢ ᱠᱚ ᱟᱡ ᱮ ᱵᱨᱚᱰᱠᱟᱥᱴ ᱮᱫᱟ, ᱮᱵᱚᱝ ᱢᱟᱱᱮ ᱡᱟᱦᱟᱸ ᱨᱮᱜᱮ ᱪᱟᱞᱟᱜ ᱠᱟᱱᱟᱭ, ᱡᱟᱦᱟᱸ ᱨᱮᱜᱮ ᱱᱤᱭᱩᱡᱽ ᱮ ᱥᱚᱝᱜᱨᱚᱦᱚᱭᱮᱫᱟ, ᱚᱸᱰᱮᱱᱟᱜ ᱜᱮ ᱠᱟᱞᱮᱠᱥᱚᱱ ᱠᱟᱛᱮ ᱵᱨᱚᱰᱠᱟᱥᱴ ᱮᱫᱟ᱾ ᱟᱫᱚ ᱚᱱᱠᱟ ᱜᱮ ᱠᱮᱥᱤᱭᱟᱲᱤ ᱦᱚᱸᱭ ᱪᱟᱞᱟᱣ ᱞᱮᱱᱟ ᱮᱵᱚᱝ ᱚᱸᱰᱮᱱᱟᱜ ᱠᱷᱚᱵᱚᱨ ᱦᱚᱸ ᱟᱡ ᱜᱮ ᱠᱷᱚᱵᱚᱨ ᱠᱟᱫᱟᱭ᱾ ᱦᱮᱸ, ᱟᱨ ᱢᱚᱦᱟᱫᱮᱵ ᱵᱟᱹᱵᱩᱣᱟᱜ ᱦᱚᱸ ᱡᱟᱦᱟᱸ ᱪᱷᱟᱛᱱᱟ ᱨᱮ ᱯᱨᱳᱜᱨᱟᱢ ᱦᱩᱭᱱᱟ, ᱚᱱᱟ ᱠᱚᱦᱚᱸᱭ ᱠᱷᱚᱵᱚᱨ ᱠᱟᱫᱟᱭ ᱟᱡ ᱜᱮ, ᱮᱵᱚᱝ ᱚᱱᱟ ᱞᱟᱦᱟ ᱦᱚᱸ ᱚᱱᱟ ᱠᱚᱞ ᱨᱮᱠᱚᱨᱰᱤᱝ ᱠᱚ ᱦᱩᱭ ᱞᱮᱱᱟ, ᱚᱱᱟ ᱠᱚ ᱨᱮᱠᱚᱨᱰᱤᱝ ᱦᱚᱸ ᱱᱚᱣᱟ ᱥᱟᱶᱛᱟ ᱮᱵᱷᱮᱱ ᱤᱭᱩᱴᱤᱭᱩᱵ ᱨᱟᱢᱞᱟᱞ ᱵᱟᱹᱵᱩᱣᱟᱜ ᱚᱱᱟ ᱪᱮᱱᱮᱞ ᱛᱟᱞᱟ ᱛᱮᱜᱮ ᱵᱨᱚᱰᱠᱟᱥᱴ ᱞᱮᱱᱟ᱾ ᱟᱪᱪᱷᱟ, ᱟᱪᱪᱷᱟ, ᱟᱫᱚ ᱚᱲᱟᱜ ᱫᱚ ᱚᱠᱟᱨᱮ ᱛᱟᱭ ᱱᱩᱭ ᱵᱟᱹᱵᱩ ᱠᱚᱲᱟᱣᱟᱜ ᱫᱚ? ᱦᱚᱸ ᱜᱚᱝᱠᱮ, ᱡᱚᱦᱟᱨ ᱜᱮ, ᱟᱸᱡᱚᱢᱚᱜ ᱠᱟᱱᱟ? ᱦᱚᱸ ᱜᱚᱝᱠᱮ, ᱡᱚᱦᱟᱨ ᱜᱮ᱾ ᱦᱚᱸ, ᱟᱸᱡᱚᱢᱚᱜ ᱠᱟᱱᱟ ᱛᱚ? ᱦᱮᱸ, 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 ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱳᱭ, ᱛᱚ ᱡᱟᱭᱦᱳᱠ, ᱤᱧᱟᱹᱜ ᱧᱩᱛᱩᱢ ᱫᱚ ᱦᱟᱸᱜ ᱨᱟᱢᱞᱟᱞ ᱢᱟᱱᱰᱤ᱾ ᱟᱨ ᱵᱮᱝᱜᱚᱞ ᱯᱚᱱᱚᱛ ᱜᱮ, ᱱᱚᱣᱟ ᱳᱭᱮᱥᱴ ᱵᱮᱝᱜᱚᱞ ᱜᱮ ᱯᱟᱲᱟᱜ ᱠᱟᱱᱟ, ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ᱾ ᱟᱪᱪᱷᱟ, ᱟᱪᱪᱷᱟ᱾ ᱟᱨ ᱤᱧ ᱫᱚ ᱦᱟᱸᱜ ᱱᱤᱛᱚᱜ ᱱᱚᱣᱟ ᱟᱵᱚᱣᱟᱜ ᱡᱟᱦᱟᱸ ᱥᱟᱶᱛᱟ ᱮᱵᱷᱮᱱ ᱤᱭᱩᱴᱤᱭᱩᱵ ᱪᱮᱱᱮᱞ ᱤᱧ ᱪᱟᱞᱟᱣᱮᱫ ᱛᱟᱵᱚᱱᱟ᱾ ᱟᱫᱚ ᱱᱚᱣᱟ ᱪᱮᱱᱮᱞ ᱛᱟᱞᱟ ᱛᱮᱜᱮ ᱫᱤᱥᱚᱢ ᱨᱮᱱ ᱟᱵᱚᱨᱮᱱ ᱟᱜᱟᱢᱤᱭᱟᱹ ᱱᱟᱜᱟᱢᱤᱭᱟᱹ ᱠᱚᱣᱟᱜ ᱵᱩᱜᱤᱭᱟᱜ ᱵᱟᱹᱲᱤᱡᱟᱜ ᱫᱟᱱᱟᱝᱟᱜ ᱡᱟᱦᱟᱸ ᱠᱚ ᱢᱮᱱᱟᱜᱼᱟ, ᱡᱟᱦᱟᱸ ᱡᱩᱛᱩᱜᱼᱟ ᱚᱱᱠᱟᱱᱟᱜ ᱤᱧ ᱥᱚᱫᱚᱨᱮᱫ ᱛᱟᱵᱚᱱᱟ᱾ ᱟᱫᱚ ᱱᱚᱣᱟ ᱠᱚᱜᱮ ᱦᱟᱸᱜ ᱱᱤᱛ ᱫᱷᱟᱹᱵᱤᱡ ᱤᱧ ᱠᱟᱹᱢᱤ ᱦᱟᱛᱟᱲᱮᱜᱼᱟ᱾ ᱟᱨ ᱱᱚᱜᱼᱚᱭ ᱡᱟᱦᱟᱸ ᱠᱮᱥᱤᱭᱟᱲᱤ ᱨᱮᱱᱟᱜ ᱡᱟᱦᱟᱸ ᱵᱚᱱ ᱧᱮᱞ ᱧᱟᱢᱮᱜᱼᱟ ᱱᱤᱛᱚᱜ ᱥᱳᱥᱟᱞ ᱢᱤᱰᱤᱭᱟ ᱨᱮ, ᱡᱟᱦᱟᱸ ᱢᱚᱦᱟᱫᱮᱵ ᱢᱟᱱᱰᱤ ᱤᱫᱤ ᱠᱟᱛᱮ ᱡᱟᱦᱟᱸ ᱵᱤᱨᱳᱫᱷ ᱠᱚ ᱯᱨᱚᱫᱚᱨᱥᱚᱱ ᱟᱠᱟᱫ, ᱚᱱᱟ ᱦᱚᱸ ᱟᱹᱞᱤᱧ ᱞᱤᱧ ᱠᱟᱵᱷᱟᱨ ᱟᱠᱟᱜᱼᱟ ᱥᱮ ᱤᱧᱤᱧ ᱠᱟᱵᱷᱟᱨ ᱟᱠᱟᱜᱼᱟ᱾ ᱟᱨ ᱱᱚᱣᱟ ᱢᱚᱦᱟᱫᱮᱵ ᱢᱟᱱᱰᱤ ᱜᱚᱢᱠᱮ ᱦᱚᱸ ᱡᱟᱦᱟᱸ ᱠᱟᱛᱷᱟ ᱠᱚᱭ ᱫᱚᱦᱚ ᱞᱮᱫ, ᱯᱩᱭᱞᱩ ᱯᱷᱮᱥᱵᱩᱠ ᱠᱷᱚᱡ ᱟᱹᱞᱤᱧ ᱥᱮ ᱤᱧ ᱜᱤᱧ ᱦᱟᱞᱟᱝ ᱛᱩᱢᱟᱹᱞ ᱟᱠᱟᱫ ᱛᱟᱵᱚᱱᱟ ᱡᱮ ᱵᱤᱫᱩ ᱪᱟᱸᱫᱟᱱ ᱤᱫᱤ ᱠᱟᱛᱮ ᱡᱟᱦᱟᱸ ᱠᱟᱛᱷᱟ ᱠᱚᱭ ᱨᱚᱲ ᱥᱴᱟᱨᱴ ᱮᱛᱚᱦᱚᱵ ᱟᱠᱟᱫ ᱛᱟᱵᱚᱱᱟ, ᱤᱧ ᱜᱮ ᱦᱟᱸᱜ ᱯᱩᱭᱞᱩ ᱤᱭᱩᱴᱤᱭᱩᱵᱟᱨ ᱥᱮ ᱨᱤᱯᱳᱨᱴᱟᱨᱥ ᱠᱟᱹᱱᱟᱹᱧ ᱡᱟᱦᱟᱸᱭ ᱢᱚᱦᱟᱫᱮᱵ ᱢᱟᱱᱰᱤ ᱜᱚᱢᱠᱮᱧ ᱯᱟᱸᱡᱟ ᱧᱟᱢ ᱟᱠᱟᱫᱮ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱟᱦᱚᱞᱮ ᱱᱟᱦᱟᱜ, ᱦᱮᱸ, ᱟᱪᱪᱷᱟ᱾ ᱟᱨᱚᱢ ᱢᱮᱱᱮᱫ ᱛᱟᱵᱚᱱᱟ? ᱦᱚᱸ, ᱢᱟ ᱱᱤᱱᱟᱹᱜ ᱫᱷᱟᱹᱵᱤᱡ ᱜᱮ᱾ ᱟᱪᱪᱷᱟ, ᱴᱷᱤᱠ ᱜᱮᱭᱟ᱾ ᱤᱧ ᱱᱟᱦᱟᱜ ᱛᱟᱦᱚᱞᱮ ᱴᱷᱤᱠ ᱵᱩᱡᱽ ᱴᱷᱤᱠ ᱠᱮᱫ ᱛᱟᱵᱚᱱᱟᱹᱧ ᱱᱤᱛᱚᱜ ᱫᱚ ᱱᱟᱦᱟᱜ ᱡᱟᱠ ᱫᱤᱥᱟᱹ ᱦᱮᱡ ᱮᱱᱟ᱾ ᱟᱪᱪᱷᱟ, ᱤᱧ ᱱᱚᱰᱮ ᱠᱚᱭᱮᱠᱴᱤ ᱠᱟᱛᱷᱟᱧ ᱢᱮᱱ ᱛᱟᱵᱚᱱᱟ᱾ ᱛᱮᱦᱮᱧ ᱢᱚᱦᱟᱫᱮᱵ ᱢᱟᱱᱰᱤ ᱜᱚᱢᱠᱮ ᱟᱵᱚ ᱱᱚᱜᱼᱚᱭ ᱛᱮᱦᱮᱧ ᱠᱚ ᱨᱟᱯᱟᱜ ᱠᱮᱫᱮᱭᱟ, ᱦᱮᱸ ᱥᱮ ᱵᱟᱝᱢᱟ ᱩᱱᱠᱩ ᱫᱚ, ᱟᱫᱚ ᱩᱱᱠᱩ ᱫᱚ ᱟᱵᱚ ᱥᱚᱢᱟᱡᱽ ᱨᱮᱱ ᱢᱟᱹᱡᱷᱤ ᱫᱚ ᱵᱟᱝ ᱠᱟᱱᱟ ᱠᱚ, ᱩᱱᱠᱩ ᱫᱚ ᱱᱤᱥᱪᱚᱭ ᱥᱮᱸᱜᱮᱞ ᱢᱟᱹᱡᱷᱤ ᱠᱚ ᱦᱩᱭᱩᱜᱼᱟ, ᱥᱮᱸᱜᱮᱞ ᱯᱟᱨᱜᱟᱱᱟ ᱠᱚ ᱦᱩᱭᱩᱜᱼᱟ᱾ ᱯᱨᱚᱛᱷᱚᱢ ᱠᱟᱛᱷᱟ, ᱚᱱᱟᱛᱮ ᱩᱱᱠᱩ ᱫᱚ ᱮᱵᱷᱚᱭᱮᱰ ᱩᱪᱤᱛ ᱠᱟᱱᱟ ᱤᱧᱟᱹᱜ ᱡᱩᱠᱛᱤ ᱛᱮᱫᱚ᱾ ᱟᱨ ᱡᱩᱫᱤ ᱡᱟᱦᱟᱸ ᱠᱚ ᱠᱟᱹᱢᱤ ᱠᱟᱫᱟ ᱛᱟᱲᱣᱟᱨ ᱠᱟᱹᱢᱤ, ᱛᱟᱦᱚᱞᱮ ᱟᱹᱰᱤ ᱵᱟᱹᱲᱤᱡ ᱠᱚ ᱠᱟᱹᱢᱤ ᱠᱟᱫᱟ᱾ ᱡᱟᱦᱟᱸ ᱫᱚ ᱥᱚᱢᱟᱡᱽ ᱨᱮᱱ ᱟᱵᱚ ᱥᱟᱱᱛᱟᱲ ᱫᱚ ᱵᱟᱵᱚᱱ ᱢᱟᱱᱟᱣ ᱵᱟᱛᱟᱣ ᱫᱟᱲᱮᱭᱟᱛᱟ ᱠᱚᱣᱟ ᱚᱱᱠᱟᱱ ᱠᱟᱹᱢᱤ ᱫᱚ᱾ ᱟᱨ ᱩᱱᱠᱩ ᱫᱚ ᱟᱵᱚ ᱱᱚᱣᱟ ᱦᱚᱸ ᱵᱟᱵᱚᱱ ᱢᱮᱛᱟ ᱠᱚᱣᱟ ᱡᱮ ᱥᱳᱥᱟᱞ ᱱᱚᱠᱥᱟᱞ ᱥᱮ ᱥᱟᱢᱟᱡᱤᱠ ᱱᱚᱠᱥᱟᱞ ᱠᱟᱱᱟ ᱠᱚ, ᱛᱟᱲᱣᱟᱨ ᱠᱟᱹᱯᱤᱢ ᱥᱟᱵ ᱞᱮᱠᱷᱟᱱ ᱜᱮ ᱥᱳᱥᱟᱞ ᱱᱚᱠᱥᱟᱞ ᱠᱟᱱᱟ ᱯᱮ, ᱱᱚᱣᱟ ᱦᱚᱸ ᱱᱟᱦᱟᱜ ᱵᱟᱝ ᱢᱮᱱ ᱦᱩᱭᱩᱜ ᱠᱟᱱᱟ᱾ ᱟᱨ ᱱᱚᱣᱟ ᱢᱤᱫᱴᱤᱡ ᱧᱮᱞᱚᱜ ᱠᱟᱱᱟ ᱡᱮ ᱛᱟᱦᱚᱞᱮ ᱢᱚᱦᱟᱫᱮᱵ ᱢᱟᱱᱰᱤ ᱛᱮᱦᱮᱧ ᱥᱟᱹᱨᱤ ᱫᱷᱚᱨᱚᱢ ᱯᱷᱟᱭᱴᱟᱨ ᱨᱮᱱ ᱢᱤᱫ ᱠᱚᱲᱟ ᱛᱮᱦᱮᱧ ᱩᱱᱠᱩᱭ ᱦᱟᱲᱵᱟᱲᱟᱣ ᱦᱚᱪᱚ ᱠᱮᱫ ᱠᱚᱣᱟ ᱮᱠᱟᱭ ᱛᱮ ᱟᱨ ᱪᱮᱫ᱾ ᱟᱨ ᱢᱚᱦᱟᱫᱮᱵ ᱵᱟᱹᱵᱩ ᱜᱮ ᱱᱚᱝᱠᱟ ᱠᱮᱫ ᱠᱚᱣᱟ, ᱛᱟᱦᱚᱞᱮ ᱵᱟᱹᱠᱤ ᱠᱚᱵᱚᱱ ᱟᱬᱜᱚ ᱞᱮᱱᱠᱷᱟᱱ ᱛᱟᱦᱚᱞᱮ ᱪᱮᱫ ᱞᱮᱠᱟ ᱪᱟᱵᱟᱜᱼᱟ? ᱟᱫ ᱪᱟᱵᱟ ᱩᱛᱟᱹᱨᱚᱜᱼᱟ ᱠᱚ ᱠᱤ ᱥᱮ ᱪᱮᱫ ᱞᱮᱠᱟ ᱠᱚ ᱟᱴᱠᱟᱨᱟ? ᱥᱮ ᱩᱱᱠᱩ ᱫᱚ ᱛᱟᱲᱣᱟᱨ ᱠᱟᱹᱯᱤ ᱜᱮᱠᱚ ᱞᱟᱦᱟᱭᱟ? ᱱᱚᱣᱟ ᱦᱚᱸ ᱢᱤᱫᱴᱤᱡ ᱵᱟᱨᱛᱟ ᱚᱸᱰᱮ ᱠᱷᱚᱱ ᱵᱩᱡᱷᱟᱹᱜ ᱠᱟᱱᱟ᱾ ᱟᱨ ᱡᱟᱠ ᱚᱸᱰᱮ ᱠᱷᱚᱱ ᱩᱱᱟᱹᱜ ᱵᱚᱛᱚᱨ ᱠᱚ ᱮᱢᱟᱭ ᱠᱟᱱᱟ, ᱢᱚᱪᱟᱛᱮ ᱢᱮᱱ ᱟᱨ ᱵᱟᱥᱛᱚᱵ ᱨᱮ ᱠᱚᱨᱟᱣ ᱟᱹᱰᱤ ᱠᱚᱴᱷᱤᱱᱟ᱾ ᱟᱨ ᱩᱱᱠᱩ ᱢᱤᱫᱴᱤᱡ ᱪᱟᱞ ᱠᱟᱱ ᱛᱟᱠᱚᱣᱟ, ᱡᱟᱠ ᱚᱱᱟ ᱪᱟᱞ ᱫᱚ ᱥᱟᱵ ᱫᱟᱲᱮ ᱟᱠᱟᱫ ᱛᱟᱵᱚ ᱜᱮᱭᱟ ᱵᱚᱱ ᱡᱚᱛᱚ ᱠᱚᱜᱮ᱾ ᱦᱮᱸ, ᱱᱚᱰᱮ ᱫᱚ ᱟᱵᱚ ᱫᱚ ᱱᱚᱜᱼᱚᱭ ᱯᱷᱮᱥᱵᱩᱠ, ᱦᱳᱣᱟᱴᱥᱮᱯ ᱨᱮ ᱢᱮᱱᱟᱜ ᱵᱚᱱ ᱛᱮ ᱟᱵᱚ ᱫᱚ ᱱᱚᱣᱟ ᱜᱮ ᱟᱵᱮᱜᱽ ᱨᱮ ᱵᱮᱥᱤ ᱡᱳᱨ ᱵᱚᱱ ᱦᱟᱛᱟᱣ ᱮᱫᱟ, ᱵᱟᱝᱠᱷᱟᱱ ᱥᱚᱢᱟᱡᱽ ᱨᱮᱫᱚ ᱚᱱᱟ ᱠᱚᱫᱚ ᱪᱚᱞ ᱵᱟᱹᱱᱩᱜᱼᱟ, ᱥᱮ ᱥᱚᱢᱟᱡᱽ ᱨᱮᱫᱚ ᱚᱱᱟ ᱵᱚᱸᱜᱟ ᱵᱩᱨᱩ ᱠᱚᱫᱚ ᱞᱟᱹᱜᱩ ᱫᱚ ᱩᱱᱟᱹᱜ ᱥᱚᱢᱵᱷᱚᱵ ᱵᱟᱝ ᱠᱟᱱᱟ᱾ ᱪᱮᱫᱟᱜ ᱥᱮ ᱱᱚᱜᱼᱚᱭ ᱵᱚᱱ ᱧᱮᱞᱮᱫ ᱛᱟᱦᱮᱱᱟ ᱵᱮᱨᱮᱞ ᱫᱟᱜ ᱛᱮ ᱵᱚᱸᱜᱟ ᱵᱩᱨᱩ, ᱦᱟᱺᱰᱤ ᱪᱚᱰᱚᱨ ᱠᱚ, ᱱᱚᱣᱟ ᱠᱚᱫᱚ ᱦᱚᱲ ᱵᱟᱠᱚ ᱵᱟᱹᱜᱤᱭᱮᱫᱟ᱾ ᱠᱟᱨᱚᱱ ᱥᱚᱢᱟᱡᱽ ᱟᱨ ᱯᱷᱮᱥᱵᱩᱠ ᱟᱨ ᱥᱳᱥᱟᱞ ᱢᱤᱰᱤᱭᱟ ᱟᱨ ᱨᱮ ᱡᱟᱦᱟᱸᱭ ᱮᱠᱴᱤᱵᱷᱤᱥᱴ ᱠᱚ ᱢᱮᱱᱟᱜ ᱵᱚᱱ, ᱱᱚᱣᱟ ᱟᱹᱰᱤ ᱛᱚᱯᱷᱟᱛ ᱢᱮᱱᱟᱜ ᱛᱟᱵᱚᱱᱟ᱾ ᱱᱚᱣᱟ ᱯᱨᱚᱛᱷᱚᱢ ᱢᱟᱱᱟᱣ ᱵᱟᱛᱟᱣ ᱞᱟᱜᱟᱣ ᱵᱚᱱᱟ᱾ ᱟᱵᱚ ᱫᱚ ᱠᱟᱹᱴᱤᱡ ᱱᱚᱣᱟ ᱨᱮ ᱫᱚᱨᱚᱫᱤ ᱠᱟᱱ ᱛᱮᱫᱚ ᱵᱮᱥᱤ ᱜᱟᱭ ᱞᱟᱜᱟᱣ ᱟᱵᱚᱱ ᱠᱟᱱᱟ, ᱥᱮ ᱥᱳᱥᱟᱞ ᱢᱤᱰᱤᱭᱟ ᱨᱮ ᱧᱮᱞ ᱥᱟᱶ ᱛᱮᱜᱮ᱾ ᱦᱮᱸ, ᱛᱚ ᱢᱟᱨᱟᱝ ᱵᱩᱨᱩᱣᱟᱜ ᱥᱚᱢᱟᱡᱽ, ᱱᱚᱣᱟ ᱢᱟᱨᱟᱝ ᱵᱩᱨᱩ ᱡᱚᱛᱚᱱ ᱡᱚᱜᱟᱣ ᱥᱚᱢᱟᱡᱽ ᱱᱚᱣᱟ ᱫᱚ ᱵᱟᱭ ᱞᱚᱦᱮ ᱵᱚᱴᱷᱮ ᱫᱟᱲᱮᱭᱟᱜ ᱛᱟᱵᱚᱱᱟ᱾ ᱟᱨ ᱱᱚᱰᱮ ᱢᱚᱦᱟᱫᱮᱵ ᱵᱟᱹᱵᱩ ᱥᱚᱸᱜᱮ ᱟᱨᱦᱚᱸ ᱠᱟᱹᱴᱤᱡ ᱵᱷᱟᱹᱞᱤ ᱧᱚᱜ ᱜᱟᱞᱢᱟᱨᱟᱣ ᱦᱩᱭᱩᱜᱼᱟ ᱱᱟᱦᱟᱜ, ᱛᱟᱨᱯᱚᱨᱮ ᱠᱚᱢᱮᱱᱴ ᱤᱧ ᱢᱮᱱ ᱛᱟᱵᱚᱱᱟ᱾ ᱟᱫᱚ ᱱᱤᱛᱚᱜ ᱫᱚ ᱢᱮᱱ ᱫᱚ ᱵᱟᱝ ᱡᱩᱛᱩᱜ ᱠᱟᱱ ᱛᱤᱧᱟᱹ ᱱᱟᱦᱟᱜ, ᱟᱨ ᱪᱮᱫ ᱤᱧ ᱫᱚ ᱠᱟᱹᱴᱤᱡ ᱜᱟᱱ ᱥᱚᱢᱚᱭᱤᱧ ᱦᱟᱛᱟᱣ ᱜᱮ ᱛᱟᱵᱚᱱᱟ, ᱠᱟᱨᱚᱱ ᱦᱚᱴᱟᱛ ᱫᱚ ᱱᱟᱦᱟᱜ ᱵᱟᱹᱧ ᱢᱮᱱ ᱫᱟᱲᱮᱭᱟᱜᱼᱟ᱾ ᱛᱚᱵᱮ ᱡᱟᱦᱟᱸ ᱠᱚ ᱠᱟᱹᱢᱤ ᱟᱠᱟᱫᱟ, ᱟᱯᱮ ᱠᱚᱴᱷᱮᱱ ᱠᱟᱛᱷᱟᱧ ᱟᱸᱡᱚᱢ ᱠᱮᱫᱟ, ᱚᱱᱟ ᱦᱤᱥᱟᱹᱵ ᱛᱮᱫᱚ ᱴᱷᱤᱠ ᱵᱟᱠᱚ ᱠᱟᱹᱢᱤ ᱟᱠᱟᱫᱟ᱾ ᱟᱨ ᱦᱳᱭᱛᱳ ᱥᱮᱸᱜᱮᱞ ᱢᱟᱹᱡᱷᱤ ᱥᱮᱸᱜᱮᱞ ᱯᱟᱨᱜᱟᱱᱟ ᱠᱚᱣᱟᱜ ᱜᱮ ᱚᱱᱠᱟᱱ ᱠᱟᱹᱢᱤ ᱫᱚ ᱦᱩᱭ ᱫᱟᱲᱮᱭᱟᱜᱼᱟ᱾ ᱠᱟᱨᱚᱱ ᱡᱟᱦᱟᱸᱭ ᱠᱚ ᱯᱷᱟᱨᱪᱟ ᱯᱷᱟᱨᱪᱤ ᱞᱚᱴᱟ ᱫᱟᱜ ᱟᱛᱮ ᱜᱟᱞᱢᱟᱨᱟᱣ ᱥᱮ ᱵᱤᱪᱟᱨ ᱵᱮᱵᱚᱥᱛᱷᱟ ᱪᱮᱛᱟᱱ ᱨᱮ ᱯᱟᱹᱛᱭᱟᱹᱣ ᱢᱮᱱᱟᱜᱼᱟ, ᱩᱱᱠᱩ ᱫᱚ ᱱᱚᱝᱠᱟ ᱵᱟᱠᱚ ᱠᱟᱹᱢᱤ ᱫᱟᱲᱮᱭᱟᱜᱼᱟ᱾ ᱟᱨ ᱢᱚᱦᱟᱫᱮᱵ ᱵᱟᱹᱵᱩ ᱫᱚ ᱤᱧ ᱴᱷᱮᱱ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ ᱱᱚᱣᱟ ᱠᱷᱟᱹᱛᱤᱨ ᱛᱮ, ᱡᱮ ᱮᱠᱟᱭ ᱜᱮ ᱦᱟᱲᱵᱟᱲᱟᱣ ᱦᱚᱪᱚ ᱠᱮᱫ ᱠᱚᱣᱟ, ᱱᱚᱣᱟ ᱢᱤᱫᱴᱟᱝ ᱵᱤᱨᱟᱴ ᱢᱟᱨᱟᱝ ᱵᱮᱯᱟᱨ ᱟᱨ ᱪᱮᱫ᱾ ᱡᱟᱦᱟᱸ ᱱᱚᱣᱟ ᱯᱷᱟᱭᱴᱟᱨ ᱜᱨᱩᱯ ᱠᱷᱚᱱ ᱢᱚᱦᱟᱫᱮᱵ ᱵᱟᱹᱵᱩ ᱫᱚ ᱟᱹᱰᱤ ᱥᱟᱨᱦᱟᱣ ᱮᱭᱟ, ᱤᱧ ᱤᱢᱤᱰᱤᱭᱮᱴ ᱱᱟᱦᱟᱜ ᱱᱤᱛᱚᱜ ᱜᱮ ᱱᱟᱦᱟᱜ ᱟᱵᱚ ᱯᱷᱳᱱ ᱛᱚᱯᱟᱜ ᱞᱮᱱᱠᱷᱟᱱ ᱜᱤᱧ ᱠᱚᱞᱮᱭᱟ, ᱡᱮ ᱱᱚᱜᱼᱚᱭ ᱛᱚ ᱟᱥᱚᱞ ᱡᱟᱭᱜᱟ ᱨᱮᱢ ᱦᱤᱴ ᱠᱮᱫ ᱛᱟᱵᱚᱱᱟ ᱟᱨ ᱪᱮᱫ, ᱟᱥᱚᱞ ᱡᱟᱭᱜᱟ ᱨᱮ ᱦᱤᱴ ᱠᱮᱫ ᱛᱟᱵᱚᱱᱟ᱾ ᱦᱮᱸ, ᱟᱨ ᱤᱧ ᱫᱚ ᱵᱟᱹᱧ ᱢᱮᱱᱮᱫ ᱛᱟᱵᱚᱱᱟ ᱱᱤᱛᱚᱜ ᱫᱚ, ᱱᱤᱭᱟᱹ ᱴᱩᱠᱩ ᱜᱤᱧ ᱢᱮᱱᱮᱫ ᱛᱟᱵᱚᱱᱟ, ᱵᱟᱹᱠᱤ ᱠᱚᱜᱮ ᱢᱟ ᱱᱟᱦᱟᱜ ᱢᱮᱱ ᱛᱟᱵᱚᱱ ᱯᱮ᱾ ᱦᱮᱸ, ᱛᱟᱭᱚᱢ ᱨᱮ ᱤᱧ ᱱᱟᱥᱮᱱᱟᱜ ᱤᱧ ᱡᱳᱜ ᱟᱛᱟᱵᱚᱱ ᱠᱟᱱᱟ᱾ ᱦᱮᱸ᱾ ᱦᱮᱸ, ᱠᱟᱛᱷᱟ ᱫᱚ ᱦᱩᱭᱩᱜ ᱠᱟᱱᱟ, ᱦᱮᱸ, ᱛᱟᱭᱚᱢ ᱨᱮ ᱤᱧ ᱡᱳᱜ ᱟᱛᱟᱵᱚᱱ ᱠᱟᱱᱟ ᱠᱟᱹᱴᱤᱡ᱾ ᱦᱮᱸ, ᱦᱮᱸ᱾ ᱠᱮᱥᱤᱭᱟᱲᱤ ᱵᱟᱦᱟᱜᱟᱲ ᱨᱮᱱ ᱡᱟᱦᱟᱸᱭ ᱟᱵᱚᱨᱮᱱ ᱜᱚᱢᱠᱮ ᱠᱚ, ᱩᱱᱠᱩ ᱵᱟᱝᱢᱟ ᱚᱱᱱᱟᱭ ᱚᱵᱤᱪᱟᱨ ᱵᱟᱠᱚ ᱧᱮᱞ ᱥᱟᱦᱟᱣᱟ᱾ ᱟᱫᱚ ᱤᱧᱟᱹᱜ ᱯᱨᱚᱥᱱᱚ ᱫᱚ ᱱᱤᱝᱠᱟᱹ ᱡᱮ ᱥᱚᱢᱟᱡᱽ ᱨᱮᱢᱟ ᱯᱨᱚᱛᱤᱱᱤᱭᱚᱛᱚ ᱟᱹᱰᱤ ᱨᱚᱠᱚᱢᱟᱜ ᱚᱱᱱᱟᱭ ᱚᱵᱤᱪᱟᱨ ᱪᱟᱞᱟᱜ ᱠᱟᱱᱟ᱾ ᱚᱱᱟ ᱠᱷᱚᱡ, ᱚᱱᱟ ᱢᱚᱫᱽᱫᱷᱮ ᱨᱮ ᱚᱱᱱᱚᱛᱚᱢᱚ ᱦᱩᱭᱩᱜ ᱠᱟᱱᱟ, ᱡᱮᱢᱚᱱ ᱥᱟᱞᱠᱷᱟᱱ ᱢᱩᱨᱢᱩᱣᱟᱜ ᱵᱷᱩᱢᱤᱠᱟ᱾ ᱥᱟᱞᱠᱷᱟᱱ ᱢᱩᱨᱢᱩᱣᱟᱜ ᱡᱟᱦᱟᱸ ᱵᱷᱩᱢᱤᱠᱟ ᱥᱚᱢᱟᱡᱽ ᱪᱮᱛᱟᱱ ᱨᱮ, ᱟᱵᱚ ᱥᱟᱱᱛᱟᱲ ᱥᱚᱢᱟᱡᱽ ᱨᱮᱱᱟᱜ ᱚᱥᱛᱤᱛᱛᱚ ᱵᱤᱞᱳᱯ ᱛᱮ ᱵᱮᱥᱤ ᱫᱤᱱ ᱫᱚ ᱵᱟᱭ ᱦᱟᱛᱟᱣᱟ, ᱡᱩᱫᱤ ᱱᱚᱝᱠᱟ ᱚᱦᱚᱨᱚᱦᱚ ᱱᱚᱝᱠᱟᱱᱟᱜ ᱜᱷᱚᱴᱚᱱᱟ ᱜᱷᱚᱴᱟᱣ ᱪᱟᱞᱟᱜᱼᱟ᱾ ᱚᱱᱟ ᱢᱩᱫᱽᱨᱮ ᱢᱤᱫᱴᱟᱝ ᱦᱩᱭᱩᱜ ᱠᱟᱱᱟ ᱡᱮᱢᱚᱱ ᱟᱵᱚᱣᱟᱜ ᱜᱚᱨᱚᱵᱽᱢᱚᱭ ᱢᱤᱫᱴᱟᱝ ᱯᱟᱴᱟᱵᱤᱸᱫᱟᱹ, ᱡᱟᱦᱟᱸ ᱫᱚ ᱤᱱᱴᱟᱨᱱᱮᱥᱱᱟᱞ ᱟᱵᱚᱣᱟᱜ ᱢᱮᱞᱟ ᱢᱮᱱᱛᱮ ᱵᱚᱱ ᱢᱮᱛᱟᱜ ᱠᱟᱱᱟ, ᱢᱤᱞᱚᱱ ᱢᱮᱞᱟ ᱵᱚᱱ ᱢᱮᱛᱟᱜ ᱠᱟᱱᱟ᱾ ᱢᱤᱫᱴᱟᱝ ᱯᱞᱟᱴᱯᱷᱚᱨᱢ ᱠᱟᱱ ᱛᱟᱵᱚᱱᱟ᱾ ᱱᱚᱰᱮ ᱫᱮᱥ ᱵᱤᱫᱮᱥ ᱨᱮᱱ ᱟᱹᱰᱤᱜᱟᱱ ᱟᱵᱚᱨᱮᱱ ᱦᱚᱲ ᱠᱚ ᱥᱟᱶ ᱧᱟᱯᱟᱢ ᱦᱩᱭᱩᱜᱼᱟ, ᱨᱚᱯᱚᱲ ᱦᱩᱭᱩᱜᱼᱟ, ᱥᱟᱝᱥᱠᱨᱤᱛᱤᱠ ᱞᱮᱱᱫᱮᱱ ᱦᱩᱭᱩᱜᱼᱟ, ᱥᱟᱝᱥᱠᱨᱤᱛᱤᱠ ᱢᱤᱫᱴᱟᱝ ᱟᱫᱟᱱ ᱯᱨᱚᱫᱟᱱ ᱦᱩᱭᱩᱜᱼᱟ, ᱦᱚᱸᱜᱼᱚ ᱱᱟ ᱠᱚ ᱦᱩᱭᱩᱜᱼᱟ᱾ ᱠᱤᱱᱛᱩ ᱱᱚᱰᱮ ᱪᱮᱫ ᱮ ᱢᱮᱱ ᱠᱟᱜ ᱠᱚᱣᱟ? ᱱᱚᱰᱮᱭ ᱢᱮᱱ ᱠᱟᱜ ᱠᱚᱣᱟ, ᱥᱮᱛᱟ, ᱥᱩᱠᱨᱤ, ᱥᱤᱢ ᱱᱩᱠᱩᱭ ᱛᱩᱞᱚᱱᱟ ᱟᱠᱟᱫ ᱠᱚᱣᱟᱭ᱾ ᱟᱪᱪᱷᱟ, ᱱᱚᱣᱟ ᱠᱷᱮᱛᱨᱮ ᱫᱚ ᱡᱮᱦᱮᱛᱩ ᱤᱧ ᱫᱚ ᱠᱮᱥᱤᱭᱟᱲᱤ ᱵᱟᱦᱟᱜᱟᱲ ᱨᱮᱱ ᱟᱵᱚᱨᱮᱱ ᱩᱱᱠᱩ ᱜᱚᱢᱠᱮ ᱠᱚ ᱵᱟᱝ ᱠᱚ ᱧᱮᱞ ᱥᱟᱦᱟᱣᱟ, ᱱᱚᱣᱟ ᱠᱷᱮᱛᱨᱮ ᱫᱚ ᱛᱟᱦᱚᱞᱮ ᱪᱮᱫ ᱡᱚᱵᱟᱵ ᱠᱚ ᱮᱢ ᱮᱫᱟ? ᱱᱚᱣᱟ ᱠᱩᱠᱞᱤ ᱨᱮᱱᱟᱜ ᱛᱮᱞᱟ ᱧᱟᱢ ᱦᱚᱸ ᱤᱧ ᱩᱱᱠᱩ ᱴᱷᱮᱱ ᱤᱧ ᱛᱟᱦᱮᱸᱭᱮᱱᱟ ᱟᱨᱠᱤ, ᱩᱱᱠᱩᱣᱟᱜ ᱛᱮᱞᱟ ᱧᱟᱢ ᱟᱥᱨᱤᱧ ᱛᱟᱦᱮᱸᱭᱮᱱᱟ᱾ ᱚᱱᱟ ᱦᱚᱸ ᱢᱤᱫᱴᱟᱝ ᱠᱟᱱᱟ᱾ ᱟᱨ ᱢᱤᱫᱴᱟᱝ ᱠᱟᱱᱟ ᱡᱮᱢᱚᱱ ᱡᱟᱦᱮᱨ ᱜᱟᱲ ᱨᱮ ᱥᱟᱞᱠᱷᱟᱱᱟ ᱯᱩᱡᱟᱹ, ᱱᱚᱣᱟ ᱩᱱᱠᱩ ᱚᱠᱟ ᱢᱮᱫ ᱛᱮᱠᱚ ᱧᱮᱞ ᱫᱟᱠᱚ? ᱱᱚᱣᱟ ᱠᱚ ᱪᱮᱫᱟᱜ, ᱱᱚᱣᱟ ᱠᱚ ᱵᱮᱯᱟᱨ ᱤᱫᱤ ᱠᱟᱛᱮ ᱪᱮᱫᱟᱜ ᱢᱤᱫ ᱠᱟᱛᱷᱟ ᱦᱚᱸ ᱵᱟᱝ ᱠᱚ ᱨᱚᱲ ᱮᱫᱟ? ᱡᱟᱦᱮᱨ ᱜᱟᱲ ᱨᱮ ᱟᱵᱚ ᱱᱤᱛᱚᱜ ᱫᱷᱟᱹᱨᱤᱡ ᱛᱮ ᱡᱤᱣᱤᱫ ᱦᱚᱲ ᱵᱚᱱ ᱯᱩᱡᱟᱹ ᱠᱟᱜ ᱠᱚᱣᱟ, ᱥᱮ ᱫᱟᱜ ᱛᱮ ᱟᱵᱚ ᱵᱚᱸᱜᱟ ᱵᱩᱨᱩ ᱵᱚᱱ ᱢᱟᱱᱚᱛ ᱠᱟᱜ ᱠᱚᱣᱟ, ᱱᱚᱝᱠᱟᱱᱟᱜ ᱠᱚ ᱧᱮᱞ ᱠᱟᱫᱟ? ᱛᱟᱦᱞᱮ ᱱᱚᱣᱟ ᱠᱚ ᱨᱮᱱᱟᱜ ᱡᱚᱵᱟᱵ ᱦᱚᱸ ᱮᱢ ᱞᱟᱜᱟᱣ ᱠᱚᱣᱟ᱾ ᱚᱱᱟ ᱠᱮᱥᱤᱭᱟᱲᱤ ᱵᱟᱦᱟ ᱜᱟᱲ ᱨᱮᱱ ᱟᱵᱚᱨᱮᱱ ᱡᱟᱦᱟᱸᱭ ᱜᱚᱝᱠᱮ ᱠᱚ ᱮᱱᱦᱤᱞᱳᱜ ᱠᱚ ᱠᱟᱹᱯᱤ ᱛᱟᱲᱣᱟᱲ ᱠᱚ ᱩᱫᱩᱜ ᱟᱠᱟᱫ ᱛᱟᱦᱮᱸᱫ᱾ ᱱᱩᱠᱩ ᱫᱤᱞᱤᱯ ᱫᱚ ᱪᱮᱫ ᱦᱚᱸ ᱵᱟᱠᱚ ᱤᱭᱟᱹ ᱫᱟᱲᱮᱭᱟᱜᱼᱟ, ᱱᱩᱠᱩ ᱪᱮᱫ ᱦᱚᱸ ᱵᱟᱠᱚ ᱩᱫᱩᱜ ᱫᱟᱲᱮᱭᱟᱜᱼᱟ᱾ ᱱᱩᱠᱩ ᱦᱩᱭᱩᱜ ᱠᱟᱱᱟ ᱠᱚ ᱚᱱᱟ ᱦᱟᱹᱴᱩ ᱠᱷᱚᱱ ᱞᱟᱛᱟᱨ ᱥᱮᱱ ᱵᱩᱫᱽᱫᱷᱤᱭᱟᱱᱤᱡ ᱠᱟᱱᱟ ᱠᱚ ᱡᱚᱛᱚ᱾ ᱥᱚᱡᱽᱡᱟ ᱠᱟᱛᱷᱟ ᱛᱮ ᱱᱩᱠᱩ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱨ ᱡᱩᱠᱛᱤ ᱞᱚᱡᱤᱠ ᱛᱮ ᱵᱟᱠᱚ ᱛᱟᱲᱟᱢᱟ, ᱛᱤ ᱨᱮᱦᱚᱸ ᱛᱟᱲᱟᱢ ᱜᱮ ᱵᱟᱠᱚ ᱛᱟᱲᱟᱢᱟ᱾ ᱟᱞᱮ ᱵᱚᱞᱨᱟᱢᱯᱩᱨ ᱢᱟᱠᱚ ᱢᱮᱱᱮᱫ ᱛᱟᱦᱮᱱ, ᱡᱟᱦᱮᱨ ᱟᱭᱳ ᱪᱤᱠᱟᱹᱛᱮ ᱵᱟᱧᱪᱟᱣ? ᱦᱟᱯᱮ ᱜᱚᱝᱠᱮ, ᱦᱟᱯᱮ ᱜᱚᱝᱠᱮ, ᱦᱟᱯᱮ ᱜᱚᱝᱠᱮ, ᱦᱟᱯᱮ ᱜᱚᱝᱠᱮ, ᱚᱱᱟ ᱫᱚ ᱟᱢ ᱫᱚ ᱟᱞᱚᱢ ᱵᱤᱪᱟᱹᱨ ᱛᱟᱵᱚᱱᱟ᱾ ᱵᱤᱪᱟᱹᱨ ᱠᱚᱫᱚ ᱠᱚ ᱢᱮᱱᱟᱜ ᱠᱚᱣᱟ, ᱵᱤᱪᱟᱹᱨ ᱛᱟᱵᱚᱱᱟ ᱠᱚ᱾ ᱟᱵᱚ ᱡᱟᱦᱟᱸ ᱵᱚ ᱨᱚᱲ ᱮᱫᱟ, ᱚᱱᱟ ᱫᱚᱠᱚ ᱵᱤᱪᱟᱹᱨᱟ᱾ ᱟᱵᱚ ᱫᱚ ᱵᱟᱵᱚ ᱨᱚᱯᱚᱲᱟ᱾ ᱡᱟᱦᱟᱸ ᱫᱤᱞᱤᱯ ᱵᱟᱹᱵᱩᱭ ᱢᱮᱱᱫᱟ, ᱩᱱᱤ ᱫᱚ ᱢᱮᱱ ᱦᱚᱪᱚᱣᱟᱭ ᱢᱮ᱾ ᱟᱢ ᱚᱠᱚᱭ ᱪᱚᱢ ᱢᱮᱱ ᱚᱱᱟ ᱛᱟᱞᱟᱨᱮ, ᱚᱱᱟ ᱦᱚᱛᱮᱡ ᱛᱮ ᱤᱧ ᱨᱚᱲ ᱠᱮᱫ ᱜᱮᱭᱟ᱾ ᱟᱵᱚ ᱫᱚ ᱚᱱᱟ ᱫᱚ ᱵᱟᱵᱚᱱ ᱵᱤᱪᱟᱹᱨᱟ, ᱟᱵᱚ ᱫᱚᱵᱚᱱ ᱵᱟᱠᱷᱮᱲ ᱮᱫᱟ᱾ ᱵᱤᱪᱟᱹᱨ ᱠᱚᱫᱚ ᱢᱮᱱᱟᱜ ᱠᱚ ᱛᱟᱵᱚᱱᱟ ᱫᱤᱥᱚᱢ ᱨᱮᱱ ᱥᱟᱭ ᱥᱟᱭ ᱢᱟᱱᱣᱟ ᱟᱵᱚᱨᱮᱱ ᱵᱤᱨᱫᱟᱹᱞᱤ ᱠᱚ᱾ ᱛᱤᱦᱤᱧ ᱜᱩᱨᱩ ᱜᱚᱝᱠᱮ ᱵᱤᱫᱩ ᱪᱟᱸᱫᱟᱱ ᱰᱨᱟᱢᱟ ᱯᱚᱛᱚᱵ ᱮ ᱚᱞ ᱠᱮᱫ ᱛᱟᱵᱚᱱᱟ, ᱚᱱᱟ ᱨᱮ ᱠᱮᱨᱮᱠᱴᱟᱨ ᱠᱟᱱᱟ ᱠᱤᱱ ᱵᱤᱫᱩ ᱮᱵᱚᱝ ᱪᱟᱸᱫᱟᱱ᱾ ᱩᱱᱠᱤᱱ ᱟᱵᱚ ᱵᱚᱸᱜᱟ ᱨᱩᱯ ᱛᱮᱵᱚᱱ ᱧᱮᱞᱮᱫ ᱠᱤᱱᱟ᱾ ᱴᱷᱤᱠᱟᱹᱱ ᱜᱮᱭᱟ, ᱡᱩᱫᱤ ᱚᱱᱠᱟᱱᱟᱜ ᱛᱟᱦᱮᱱ ᱜᱮᱭᱟ, ᱯᱳᱨᱟᱱᱤᱠ ᱟᱫᱷᱟᱨ ᱛᱮᱦᱚᱸ ᱜᱟᱭᱟᱱ ᱚᱞᱚᱜ ᱜᱮᱭᱟ, ᱵᱟᱝ ᱫᱚ ᱵᱟᱝ, ᱠᱤᱱᱛᱩ ᱟᱵᱚ ᱫᱚ ᱜᱩᱨᱩ ᱜᱚᱝᱠᱮ ᱞᱟᱦᱟ ᱱᱚᱣᱟ ᱨᱮᱱᱟᱜ ᱠᱳᱱᱳ ᱵᱷᱩᱢᱤᱠᱟ ᱵᱟᱵᱚᱱ ᱧᱮᱧᱟᱢ ᱮᱫᱟ, ᱱᱚᱣᱟ ᱨᱮᱱᱟᱜ ᱵᱚᱸᱜᱟ ᱵᱩᱨᱩ ᱵᱟᱵᱚᱱ ᱧᱮᱧᱟᱢ ᱮᱫᱟ, ᱱᱚᱣᱟ ᱨᱮᱱᱟᱜ ᱵᱚᱸᱜᱟ ᱠᱷᱚᱲ ᱵᱟᱵᱚᱱ ᱧᱮᱧᱟᱢ ᱮᱫᱟ, ᱱᱚᱣᱟ ᱨᱮᱱᱟᱜ ᱵᱚᱸᱜᱟ ᱵᱟᱠᱷᱮᱲ ᱵᱟᱵᱚᱱ ᱧᱮᱧᱟᱢ ᱮᱫᱟ᱾ ᱛᱟᱦᱚᱞᱮ ᱟᱵᱚ ᱫᱚ ᱪᱤᱠᱟᱹ ᱛᱮᱵᱚᱱ ᱵᱷᱚᱨᱥᱟᱭᱟ? ᱪᱮᱫ ᱤᱭᱟᱹ ᱠᱟᱛᱮ ᱵᱚᱱ ᱢᱮᱱᱟ ᱡᱮ ᱵᱤᱫᱩ ᱪᱟᱸᱫᱟᱱ ᱯᱩᱡᱟᱹ ᱪᱟᱹᱞᱩᱭ ᱦᱩᱭᱩᱜᱼᱟ? ᱮᱨᱯᱚᱨ ᱜᱩᱨᱩ ᱜᱚᱝᱠᱮ ᱠᱟᱱᱟᱭ ᱢᱮᱱᱛᱮ ᱡᱮ ᱪᱟᱹᱞᱩᱭ ᱜᱮ ᱦᱩᱭᱩᱜᱼᱟ, ᱮᱢᱚᱱ ᱠᱳᱱᱳ ᱢᱟᱱᱮ ᱵᱟᱝ ᱠᱟᱱᱟ᱾ ᱟᱨᱚ ᱟᱵᱚ ᱱᱤᱛᱚᱜ ᱵᱤᱫᱟᱹᱞ ᱨᱮᱦᱚᱸ ᱠᱚ ᱡᱟᱱᱟᱢᱚᱜᱼᱟ ᱮᱵᱚᱝ ᱵᱷᱚᱵᱤᱥᱥᱚᱛ ᱨᱮᱦᱚᱸ ᱠᱚ ᱡᱟᱱᱟᱢᱚᱜᱼᱟ᱾ ᱛᱟᱦᱚᱞᱮ ᱫᱤᱱ ᱠᱮ ᱫᱤᱱ ᱛᱚ ᱟᱵᱚᱨᱮᱱ ᱵᱚᱸᱜᱟ ᱵᱩᱨᱩ ᱟᱨᱚ ᱫᱚᱢᱮ ᱠᱚ ᱵᱟᱹᱲᱛᱤ ᱪᱟᱞᱟᱜᱼᱟ᱾ ᱛᱟᱦᱚᱞᱮ ᱩᱱ ᱫᱚ ᱪᱮᱫ ᱵᱚᱱ ᱪᱤᱠᱟᱹᱭᱟ? ᱚᱱᱠᱟ ᱵᱟᱹᱲᱛᱤ ᱤᱫᱤ ᱠᱚᱣᱟ ᱵᱚᱱ ᱟᱵᱚᱨᱮᱱ ᱵᱚᱸᱜᱟ ᱵᱩᱨᱩ, ᱥᱮ ᱟᱵᱚᱣᱟᱜ ᱥᱮᱨᱣᱟ ᱥᱟᱶᱛᱟ ᱨᱮ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ ᱩᱱᱠᱩ ᱫᱮᱵᱟ ᱥᱮᱵᱟ ᱠᱟᱛᱮ ᱜᱮᱵᱚᱱ ᱛᱟᱦᱮᱱᱟ? ᱱᱤᱭᱟᱹ ᱦᱚᱸ ᱩᱱᱠᱩ ᱪᱮᱛᱟᱱ ᱨᱮ ᱤᱧᱟᱹᱜ ᱯᱨᱚᱥᱱᱚ ᱛᱟᱦᱮᱸᱭᱮᱱᱟ᱾ ᱡᱟᱭᱦᱳᱠ, ᱟᱫᱚ ᱨᱟᱢᱞᱟᱞ ᱵᱟᱹᱵᱩ ᱛᱟᱞᱟᱛᱮ ᱪᱮᱫ ᱞᱮᱠᱟ ᱟᱠᱚ ᱢᱤᱫᱴᱟᱝ ᱨᱟᱹᱜᱤ ᱥᱮ ᱢᱤᱫᱴᱟᱝ ᱟᱹᱲᱤᱥ ᱠᱚ ᱥᱚᱫᱚᱨ ᱠᱮᱫᱟ, ᱟᱵᱚ ᱦᱚᱸ ᱟᱵᱚᱣᱟᱜ ᱠᱩᱠᱞᱤ ᱨᱮᱱᱟᱜ ᱛᱮᱞᱟ ᱱᱤᱭᱟᱹ ᱥᱟᱶᱛᱟ ᱮᱵᱷᱮᱱ ᱛᱟᱞᱟ ᱛᱮᱜᱮ ᱠᱩᱠᱞᱤ ᱨᱮᱱᱟᱜ ᱛᱮᱞᱟ ᱧᱟᱢ ᱨᱮᱱᱟᱜ ᱟᱸᱥ ᱨᱮ ᱛᱟᱦᱮᱸ ᱦᱩᱭᱱᱟ᱾ ᱟᱪᱪᱷᱟ, ᱜᱚᱢᱠᱮ, ᱟᱨ ᱠᱟᱹᱴᱤᱡ ᱠᱟᱛᱷᱟᱧ ᱞᱟᱹᱭᱮᱫ ᱛᱟᱵᱚᱱᱟ᱾ ᱟᱪᱪᱷᱟ, ᱤᱧ ᱠᱟᱹᱴᱤᱡ ᱪᱟᱞᱟᱝ ᱤᱧ ᱛᱟᱵᱚᱱᱟ, ᱨᱟᱭᱱᱟᱛᱷ ᱦᱟᱸᱥᱫᱟᱧ ᱞᱟᱹᱭᱮᱫᱟ᱾ ᱦᱳᱭ, ᱨᱟᱭᱱᱟᱛᱷ ᱵᱮᱱ ᱵᱚᱞᱚ ᱟᱠᱟᱱᱟ ᱵᱟᱝ? ᱦᱳᱭ, ᱦᱳᱭ᱾ ᱦᱮᱸ, ᱢᱟ ᱞᱟᱹᱭ ᱛᱟᱵᱚᱱ᱾ ᱨᱟᱢᱞᱟᱞ ᱵᱟᱹᱵᱩ ᱢᱮᱱᱟᱜ ᱢᱮ ᱜᱮᱭᱟ ᱛᱚ? ᱟᱸᱡᱚᱢ ᱫᱟᱢ? ᱦᱚᱸ, ᱟᱸᱡᱚᱢᱚᱜ ᱠᱟᱱᱟ ᱟᱹᱰᱤ ᱵᱮᱥ᱾ ᱟᱪᱪᱷᱟ, ᱟᱪᱪᱷᱟ, ᱦᱮᱸ, ᱤᱧ ᱫᱚ ᱟᱫᱚ, ᱦᱮᱸ, ᱡᱟᱭᱦᱳᱠ, ᱟᱫᱚ ᱡᱟᱦᱟᱸ ᱠᱚᱨᱮ ᱡᱩᱫᱤ ᱱᱟᱦᱟᱜ ᱤᱧ ᱦᱩᱲᱟᱹᱜᱟ ᱱᱟᱦᱟᱜ, ᱠᱟᱹᱴᱤᱡ ᱯᱮ ᱥᱟᱺᱜᱤᱧ ᱠᱷᱚᱱ ᱜᱮ ᱤᱠᱟᱹᱧ ᱦᱚᱧ ᱠᱷᱚᱡᱽ ᱡᱚᱝ ᱠᱟᱱᱟ᱾ ᱟᱨ ᱫᱚᱢᱮ ᱵᱟᱹᱧ ᱵᱟᱰᱟᱭ ᱨᱮᱦᱚᱸ ᱠᱟᱹᱴᱤᱡ ᱤᱧᱟᱹᱜ ᱩᱭᱦᱟᱹᱨ ᱛᱮ, ᱤᱧᱟᱹᱜ ᱪᱤᱱᱛᱟᱹ ᱵᱷᱟᱵᱽᱱᱟ ᱛᱤᱧ ᱞᱟᱹᱭᱮᱫ ᱛᱟᱵᱚᱱᱟ᱾ ᱟᱫᱚ ᱱᱚᱰᱮᱱᱟᱜ ᱠᱚᱱᱴᱨᱳᱵᱷᱟᱨᱥᱤ ᱫᱚ ᱱᱤᱛᱚᱜ ᱫᱚ ᱟᱵᱚ ᱫᱚ ᱢᱚᱦᱟᱫᱮᱵ ᱵᱟᱹᱵᱩᱣᱟᱜ ᱠᱟᱛᱷᱟ ᱟᱨ ᱵᱤᱫᱩ ᱪᱟᱸᱫᱟᱱ ᱫᱚ ᱵᱚᱸᱜᱟ ᱵᱟᱝ ᱠᱟᱱᱟ ᱠᱤᱱ, ᱱᱚᱣᱟ ᱤᱫᱤ ᱠᱟᱛᱮ ᱱᱟᱦᱟᱜ ᱟᱵᱚ ᱵᱚᱱ ᱠᱟᱹᱴᱤᱡ ᱵᱚᱱ ᱨᱚᱲᱟᱜ ᱠᱟᱱᱟ ᱥᱮᱵᱚᱱ ᱵᱟᱠᱷᱮᱲᱟᱜ ᱠᱟᱱᱟ ᱱᱟᱦᱟᱜ, ᱦᱮᱸ᱾ ᱟᱫᱚ ᱯᱳᱭᱞᱳ ᱠᱚᱱᱴᱨᱳᱵᱷᱟᱨᱥᱤ ᱫᱚ ᱱᱚᱰᱮ ᱦᱚᱸ ᱵᱟᱝ ᱠᱟᱱᱟ, ᱚᱱᱟ ᱯᱳᱭᱞᱳ ᱠᱚᱱᱴᱨᱳᱵᱷᱟᱨᱥᱤ ᱫᱚ ᱠᱟᱱᱟ ᱥᱟᱹᱨᱤ ᱥᱮ ᱥᱟᱨᱱᱟ, ᱚᱸᱰᱮ ᱠᱟᱱᱟ᱾ ᱟᱫᱚ ᱤᱧ ᱫᱚ ᱚᱸᱰᱮ ᱦᱚᱸ ᱵᱟᱹᱧ ᱪᱟᱞᱟᱜ ᱠᱟᱱᱟ, ᱤᱧᱟᱹᱜ ᱫᱚ ᱱᱚᱰᱮ ᱜᱤᱧ ᱪᱟᱞᱟᱜ ᱠᱟᱱᱟ᱾ ᱛᱮᱦᱮᱧ ᱢᱤᱫᱴᱮᱱ ᱦᱚᱲ ᱟᱡᱟᱜ ᱤᱪᱪᱷᱟᱹ, ᱟᱡᱟᱜ ᱯᱨᱚᱠᱟᱥ ᱟᱹᱰᱤ ᱢᱚᱡᱽ ᱡᱟᱹᱱᱤᱡ ᱠᱷᱟᱱ, ᱱᱚᱰᱮ ᱨᱟᱢᱞᱟᱞ ᱵᱟᱹᱵᱩ ᱟᱢᱜᱮ ᱡᱟᱹᱱᱤᱡ ᱮᱢ ᱦᱟᱛᱟᱣ ᱟᱠᱟᱫ ᱛᱟᱭᱟ ᱚᱱᱟ ᱵᱷᱤᱰᱤᱭᱳ ᱫᱚ, ᱡᱟᱹᱱᱤᱡ ᱠᱷᱟᱱ ᱚᱱᱠᱟᱱ ᱫᱚ ᱵᱟᱹᱧ ᱫᱤᱥᱟᱹᱭᱮᱫᱟ ᱡᱮ ᱚᱱᱠᱟᱱᱟᱜ ᱨᱚᱲ ᱠᱟᱫᱟ᱾ ᱤᱧᱟᱹᱜ ᱩᱭᱦᱟᱹᱨ ᱛᱮ ᱥᱮ ᱤᱧᱟᱹᱜ ᱛᱮ ᱢᱚᱦᱟᱫᱮᱵ ᱵᱟᱹᱵᱩ ᱫᱚ ᱱᱚᱣᱟᱧ ᱥᱟᱯᱳᱨᱴ ᱟᱛᱟᱭᱟ ᱡᱮ ᱩᱱᱤ ᱫᱚ ᱱᱚᱣᱟᱭ ᱩᱫᱩᱜ ᱞᱟᱹᱭ ᱥᱟᱱᱟ ᱠᱟᱫᱮᱭᱟ ᱯᱟᱞᱮᱱ ᱡᱮ ᱡᱟᱦᱟᱸ ᱵᱤᱫᱩ ᱪᱟᱸᱫᱟᱱ ᱡᱟᱦᱟᱸ ᱪᱤᱛᱟᱹᱨ, ᱚᱱᱟ ᱡᱟᱦᱟᱸ ᱪᱚᱨᱤᱛᱨᱚ ᱠᱟᱱᱟ, ᱚᱱᱟ ᱫᱚ ᱢᱤᱫᱴᱮᱱ ᱜᱟᱭᱟᱱ ᱨᱮᱱᱟᱜ ᱵᱟᱨᱭᱟ ᱪᱚᱨᱤᱛᱨᱚᱭ ᱨᱟᱠᱟᱵ ᱟᱠᱟᱫᱟ᱾ ᱟᱫᱚ ᱚᱱᱟ ᱫᱚ ᱚᱸᱰᱮ ᱚᱞ ᱦᱚᱸ ᱢᱤᱫᱴᱟᱝ ᱵᱳᱭ ᱨᱮ ᱚᱸᱰᱮ ᱩᱫᱩᱜ ᱠᱟᱫᱟᱭ, ᱟᱨᱚ ᱤᱭᱟᱹᱭᱮᱫ ᱜᱮᱭᱟ ᱡᱮ ᱚᱸᱰᱮ ᱯᱳᱭᱞᱳ ᱨᱮᱜᱮ ᱚᱞ ᱦᱮᱱᱟᱜᱼᱟ ᱵᱤᱫᱩ ᱪᱟᱸᱫᱟᱱ ᱟᱨ ᱮ ᱥᱟᱱᱛᱟᱞᱤ ᱰᱨᱟᱢᱟ, ᱦᱮᱸ, ᱢᱮᱱᱮᱫ ᱱᱚᱣᱟ ᱫᱚ ᱜᱟᱭᱟᱱ, ᱢᱤᱫᱴᱟᱝ ᱜᱟᱭᱟᱱ ᱯᱩᱛᱷᱤ ᱠᱟᱱᱟ᱾ ᱟᱫᱚ ᱛᱮᱦᱮᱧ ᱢᱤᱫᱴᱟᱝ ᱦᱚᱲᱟᱜ ᱩᱭᱦᱟᱹᱨ ᱪᱤᱱᱛᱟᱹ ᱵᱷᱟᱵᱽᱱᱟ ᱟᱡ ᱮ ᱯᱨᱚᱠᱟᱥ ᱫᱟᱲᱮᱭᱟᱜ ᱛᱟᱭᱟ ᱡᱮ ᱤᱧ ᱫᱚ ᱱᱚᱣᱟ ᱫᱚ ᱜᱟᱭᱟᱱ ᱯᱩᱛᱷᱤ ᱞᱮᱠᱟᱧ ᱧᱮᱞᱮᱫ ᱛᱟ, ᱟᱨ ᱱᱚᱣᱟ ᱫᱚ ᱤᱧ ᱫᱚ ᱵᱟᱹᱧ ᱦᱟᱛᱟᱣ ᱫᱟᱲᱮᱭᱟᱜ ᱠᱟᱱᱟ ᱥᱮ ᱵᱟᱹᱧ ᱟᱯᱱᱟᱨ ᱫᱟᱲᱮᱭᱟᱜ ᱠᱟᱱᱟ᱾ ᱦᱚᱭᱛᱳ ᱢᱚᱦᱟᱫᱮᱵ ᱵᱟᱹᱵᱩᱣᱟᱜ ᱨᱚᱲ ᱦᱚᱭᱛᱳ ᱯᱟᱞᱮᱱ ᱡᱳᱨ ᱜᱚᱞᱟᱛᱮ ᱨᱚᱲ ᱠᱟᱫᱟᱭ ᱥᱮ ᱠᱟᱹᱴᱤᱡ ᱦᱟᱱᱛᱮ ᱱᱟᱛᱮ ᱠᱟᱫᱟᱭ, ᱵᱟᱭ ᱜᱩᱪᱷᱟᱹᱣ ᱠᱟᱫᱟ, ᱚᱱᱟ ᱫᱚ ᱟᱞᱟᱫᱟ ᱵᱤᱥᱚᱭ ᱠᱟᱱᱟ᱾ ᱢᱮᱱᱠᱷᱟᱱ ᱩᱱᱤᱭᱟᱜ ᱡᱟᱦᱟᱸ ᱩᱭᱦᱟᱹᱨ ᱪᱤᱱᱛᱟᱹ, ᱩᱱᱤᱭᱟᱜ ᱡᱟᱦᱟᱸ ᱞᱚᱠᱠᱷᱚ ᱥᱮ ᱵᱷᱮᱫ ᱠᱟᱫᱟᱭ ᱩᱱᱤ ᱫᱚ, ᱡᱮ ᱱᱚᱣᱟ ᱫᱚ ᱜᱟᱭᱟᱱ ᱯᱩᱛᱷᱤ ᱠᱟᱱᱟ, ᱜᱟᱭᱟᱱ ᱨᱮᱱ ᱵᱟᱨᱭᱟ ᱪᱚᱨᱤᱛᱨᱚ ᱠᱟᱱᱟ, ᱱᱚᱣᱟ ᱫᱚ ᱤᱧ ᱫᱚ ᱵᱟᱹᱧ ᱢᱟᱱᱟᱣ ᱮᱫᱟ᱾ ᱱᱚᱣᱟ ᱡᱟᱦᱟᱸ ᱤᱧ ᱡᱟᱦᱟᱸ ᱞᱮᱠᱟᱧ ᱞᱟᱹᱭ ᱠᱮᱫᱟ, ᱯᱟᱞᱮᱱ ᱱᱚᱝᱠᱟᱱᱟᱜ ᱵᱟᱭ ᱨᱚᱲ ᱠᱟᱫᱟ, ᱢᱮᱱᱠᱷᱟᱱ ᱟᱡᱟᱜ ᱨᱚᱲ ᱨᱮᱱᱟᱜ ᱩᱫᱽᱫᱮᱥᱥᱚ ᱫᱚ ᱱᱚᱣᱟ ᱜᱮ ᱠᱟᱱᱟ᱾ ᱟᱫᱚ ᱱᱚᱣᱟ ᱫᱚ ᱡᱟᱨ ᱡᱮᱨᱟᱜ ᱢᱤᱫᱴᱟᱝ ᱩᱭᱦᱟᱹᱨ ᱤᱭᱟᱹ ᱠᱟᱱᱟ, ᱞᱟᱹᱭ ᱜᱮ ᱫᱟᱲᱮᱭᱟᱜᱼᱟᱭ᱾ ᱟᱫᱚ ᱱᱚᱰᱮ ᱤᱧ ᱫᱚ ᱱᱩᱠᱩ ᱡᱟᱦᱟᱸᱭ ᱠᱚ ᱵᱤᱨᱳᱫᱷ ᱠᱮᱫᱟ, ᱡᱟᱦᱟᱸ ᱠᱩᱥᱯᱩᱛᱩᱞ ᱠᱚ ᱟᱛᱟᱨ ᱮᱫᱟ ᱥᱮ ᱪᱮᱫ, ᱚᱸᱰᱮ ᱴᱷᱮᱱ ᱠᱩᱠᱞᱤ ᱱᱚᱣᱟ ᱢᱤᱰᱤᱭᱟ ᱛᱟᱞᱟᱛᱮ ᱥᱮᱴᱮᱨ ᱥᱟᱱᱟᱧ ᱠᱟᱱᱟ ᱡᱮ ᱛᱮᱦᱮᱧ ᱱᱚᱜᱼᱚᱭ ᱡᱟᱦᱟᱸ ᱥᱟᱱᱛᱟᱲ ᱥᱟᱶᱛᱟ ᱨᱮᱱᱟᱜ ᱡᱟᱦᱟᱸ ᱡᱤᱱᱤᱥ ᱟᱹᱨᱩ ᱯᱷᱮᱨᱟᱜ ᱠᱟᱱ ᱫᱚ ᱚᱸᱰᱮ, ᱡᱟᱦᱟᱸ ᱫᱚ ᱦᱩᱭᱩᱜ ᱠᱟᱱᱟ ᱵᱤᱫᱩ ᱪᱟᱸᱫᱟᱱ ᱡᱟᱦᱮᱨ ᱜᱟᱲ᱾ ᱟᱪᱪᱷᱟ ᱵᱟᱵᱟ, ᱱᱚᱜᱼᱚᱭ ᱵᱤᱫᱩ ᱪᱟᱸᱫᱟᱱ ᱡᱟᱦᱮᱨ ᱜᱟᱲ ᱫᱚ ᱥᱟᱱᱛᱟᱲ ᱥᱟᱶᱛᱟ ᱨᱮᱱᱟᱜ ᱟᱨᱚ ᱛᱤᱥ ᱦᱮᱡ ᱮᱱᱟ? ᱵᱤᱫᱩ ᱪᱟᱸᱫᱟᱱ ᱡᱟᱦᱮᱨ ᱜᱟᱲ, ᱦᱮᱸ, ᱡᱟᱦᱮᱨ ᱜᱟᱲ ᱫᱚ ᱡᱟᱦᱮᱨ ᱜᱟᱲ ᱜᱮ ᱦᱩᱭᱩᱜᱼᱟ, ᱡᱟᱦᱟᱸ ᱫᱚ ᱟᱵᱚ ᱠᱚ ᱞᱟᱹᱭ ᱠᱮᱫ ᱛᱟᱵᱚᱱᱟ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱡᱟᱦᱟᱸ ᱴᱷᱟᱶ ᱠᱟᱱᱟ ᱚᱱᱟ ᱫᱚ᱾ ᱢᱮᱱᱠᱷᱟᱱ ᱤᱧ ᱫᱚ ᱵᱟᱹᱧ ᱚᱢᱟᱱᱛᱤᱭᱮᱫ ᱠᱚᱣᱟ ᱡᱮ ᱵᱚᱸᱜᱟ ᱵᱩᱨᱩ ᱫᱚ ᱵᱟᱝ, ᱵᱟᱹᱱᱩᱜ ᱠᱚᱣᱟ ᱥᱮ ᱢᱮᱱᱟᱜ ᱠᱚᱣᱟ, ᱢᱮᱱᱠᱷᱟᱱ ᱛᱮᱦᱮᱧ ᱱᱚᱜᱼᱚᱭ ᱥᱟᱱᱛᱟᱲ ᱥᱟᱶᱛᱟ ᱨᱮᱱᱟᱜ ᱩᱱ ᱢᱟᱨᱟᱝ ᱢᱤᱫᱴᱟᱝ ᱚᱱᱟ ᱨᱚᱲ ᱠᱟᱱᱟ, ᱨᱚᱲ ᱯᱟᱨᱚᱢ, ᱡᱮ ᱢᱤᱫᱴᱟᱝ ᱮᱴᱟᱜ ᱡᱤᱱᱤᱥ ᱩᱫᱩᱜ ᱥᱮ ᱢᱤᱫᱴᱟᱝ ᱛᱟᱞᱚᱢ ᱯᱷᱟᱞᱚᱢ ᱞᱮᱠᱟᱱᱟᱜ ᱢᱤᱫᱴᱟᱝ ᱡᱤᱱᱤᱥ ᱡᱟᱦᱟᱸ ᱠᱟᱱᱟ, ᱦᱩᱭᱩᱜ ᱠᱟᱱᱟ ᱡᱮ ᱵᱤᱫᱩ ᱪᱟᱸᱫᱟᱱ ᱡᱟᱦᱮᱨ ᱜᱟᱲ ᱢᱤᱫᱴᱟᱝ ᱵᱟᱵᱚ ᱧᱩᱛᱩᱢᱟᱜ ᱠᱟᱱᱟ ᱛᱚ, ᱡᱮ ᱟᱵᱚ ᱢᱤᱫᱴᱟᱝ ᱡᱟᱦᱮᱨ ᱜᱟᱲ ᱢᱤᱫᱴᱟᱝ ᱵᱟᱵᱚ ᱟᱹᱨᱩᱭᱮᱫᱟ ᱛᱚ, ᱱᱚᱣᱟ ᱢᱤᱫᱴᱟᱝ ᱠᱩᱠᱞᱤ ᱛᱟᱦᱮᱱ ᱠᱟᱱᱟ ᱤᱧ ᱩᱱᱠᱩ ᱴᱷᱮᱱ ᱱᱚᱣᱟ ᱢᱟᱫᱽᱫᱷᱚᱢ ᱛᱮ᱾ ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ, ᱛᱮᱦᱮᱧ ᱯᱳᱭᱞᱳ ᱵᱩᱡᱽ ᱦᱩᱭᱩᱜᱼᱟ ᱡᱮ ᱜᱩᱨᱩ ᱜᱚᱢᱠᱮ ᱡᱟᱦᱟᱸᱭ ᱩᱫᱩᱜ ᱠᱟᱫᱟ, ᱚᱱᱟ ᱫᱚ ᱢᱤᱫᱴᱟᱝ ᱟᱡ ᱟᱭᱰᱤᱭᱳᱞᱚᱡᱤ ᱠᱟᱱᱟ᱾ ᱟᱡ ᱚᱱᱟ ᱢᱚᱛᱟᱫᱚᱨᱥᱚ ᱛᱮ ᱟᱯᱟᱱ ᱟᱹᱯᱤᱱᱟᱜ ᱵᱮᱯᱟᱨ ᱠᱟᱱᱟ, ᱚᱱᱟ ᱵᱟᱝ ᱦᱚᱸᱭ ᱵᱟᱛᱟᱣ ᱫᱟᱲᱮᱭᱟᱜᱼᱟ᱾ ᱛᱟᱦᱞᱮ ᱚᱱᱟ ᱟᱡ ᱫᱚ ᱯᱟᱞᱮᱱ ᱱᱚᱰᱮ ᱢᱚᱦᱟᱫᱮᱵ ᱵᱟᱹᱵᱩ ᱟᱡ ᱚᱱᱟ ᱵᱟᱝ ᱦᱚᱸᱭ ᱵᱟᱛᱟᱣ ᱫᱟᱲᱮᱭᱟᱜᱼᱟ, ᱚᱱᱟᱭ ᱥᱚᱫᱚᱨ ᱠᱟᱫᱟ᱾ ᱟᱫᱚ ᱚᱱᱟᱛᱮ ᱢᱮᱱᱛᱮ ᱢᱤᱫᱴᱮᱱ ᱦᱚᱲ ᱟᱢᱮᱢ ᱨᱟᱯᱟᱜ ᱮᱭᱟ ᱥᱮᱢ, ᱡᱟᱦᱟᱸ ᱚᱸᱰᱮ ᱪᱤᱛᱟᱹᱨ ᱧᱮᱞ ᱟᱠᱟᱱᱟ, ᱚᱱᱟ ᱢᱤᱫᱴᱟᱝ, ᱤᱧ ᱫᱩᱧ ᱞᱟᱹᱭᱟ, ᱯᱩᱨᱟᱹ ᱚᱵᱷᱤᱱᱚᱭ ᱞᱮᱠᱟ᱾ ᱟᱪᱪᱷᱟ ᱵᱟᱵᱟ, ᱱᱚᱜᱼᱚ ᱱᱚᱣᱟ ᱠᱟᱹᱴᱤᱡ, ᱥᱟᱱᱛᱟᱲ ᱡᱷᱚᱛᱚ ᱜᱮᱵᱚᱱ ᱠᱷᱚᱡᱽ ᱠᱟᱱᱟ ᱡᱮ ᱟᱵᱚ ᱥᱟᱱᱛᱟᱲ ᱥᱟᱶᱛᱟ ᱢᱤᱫᱴᱟᱝ ᱵᱚᱱ ᱡᱟᱭᱜᱟ ᱨᱮᱵᱚᱱ ᱤᱫᱤᱭᱟ, ᱢᱮᱱᱠᱷᱟᱱ ᱱᱚᱜᱼᱚᱭ ᱡᱮ ᱛᱮᱦᱮᱧ ᱱᱚᱜᱼᱚ ᱱᱟ ᱪᱤᱛᱟᱹᱨ ᱠᱚ ᱩᱫᱩᱜ ᱠᱟᱱᱟ, ᱱᱚᱣᱟ ᱠᱤ ᱵᱟᱵᱚ ᱢᱟᱱᱮ ᱞᱤᱠᱷᱨᱟᱹᱢᱤᱭᱮᱫᱟ ᱠᱤ ᱱᱚᱣᱟ ᱡᱟᱭᱜᱟ ᱨᱮ? ᱛᱮᱦᱮᱧ, ᱦᱮᱸ, ᱦᱩᱭ ᱫᱟᱲᱮᱭᱟᱜᱼᱟ ᱢᱤᱫᱴᱟᱝ ᱦᱚᱲᱟᱜ ᱢᱚᱛᱟᱫᱚᱨᱥᱚ ᱟᱡ ᱮ ᱯᱟᱥᱱᱟᱣ ᱫᱟᱲᱮᱭᱟᱜᱼᱟ, ᱢᱮᱱᱠᱷᱟᱱ ᱛᱮᱦᱮᱧ ᱚᱱᱟ ᱡᱟᱦᱟᱸ ᱯᱮ ᱩᱫᱩᱜᱮᱫ ᱛᱟᱵᱚᱱᱟ, ᱤᱧ ᱞᱟᱹᱭᱟ ᱱᱚᱣᱟ ᱢᱤᱰᱤᱭᱟ ᱤᱭᱟᱹᱛᱮ, ᱱᱚᱰᱮ ᱪᱮᱫᱟᱜ ᱟᱵᱚ ᱥᱚᱫᱚᱨ ᱥᱟᱢᱟᱝ ᱫᱩᱲᱩᱵ ᱢᱟᱵᱚᱱ ᱥᱮ, ᱟᱨ ᱵᱟᱠᱷᱟᱱ ᱫᱚ ᱛᱮᱦᱮᱧ ᱡᱟᱦᱟᱸᱭ ᱨᱟᱢᱞᱟᱞ ᱵᱟᱹᱵᱩ ᱦᱮᱱᱟᱜ ᱟᱠᱟᱫ ᱢᱮᱭᱟ ᱟᱢ, ᱩᱱᱠᱩ ᱡᱟᱦᱟᱸᱭ ᱠᱚ ᱞᱟᱹᱭᱮᱫ ᱛᱟᱵᱚᱱᱟ, ᱚᱱᱟ ᱵᱤᱨᱳᱫᱷ ᱮᱫᱟ ᱠᱚ, ᱛᱮᱦᱮᱧ ᱚᱱᱮ ᱥᱩᱱᱫᱚᱨ ᱢᱳᱦᱚᱱ ᱥᱮ ᱚᱠᱚᱭ ᱢᱤᱫᱴᱟᱝ ᱦᱮᱱᱟᱭᱟ, ᱩᱱᱤ ᱦᱚᱸᱭ ᱨᱚᱲ ᱟᱠᱟᱫᱟ᱾